ᱱᱤᱛ ᱟᱵᱚ ᱵᱚ ᱧᱮᱞ ᱠᱮᱜᱼᱟ ᱥᱳᱥᱟᱞ ᱢᱤᱰᱤᱭᱟ ᱨᱮ ᱥᱟᱶᱛᱟ ᱮᱵᱷᱮᱱ ᱟᱨ ᱵᱷᱩᱥ ᱜᱩᱰᱩ ᱠᱚᱱᱴᱨᱳᱵᱷᱟᱨᱥᱤ ᱪᱮᱛᱟᱱ ᱨᱮ ᱟᱹᱠᱤᱱᱟᱜ ᱠᱚᱞ ᱨᱮᱠᱚᱨᱰᱤᱝ ᱵᱷᱤᱰᱤᱭᱳ, ᱡᱟᱦᱟᱸ ᱨᱮᱫᱚ ᱱᱩᱭ ᱵᱷᱩᱥ ᱜᱩᱰᱩ ᱥᱟᱶᱛᱟ ᱮᱵᱷᱮᱱ ᱪᱮᱛᱟᱱ ᱢᱤᱫ ᱟᱨᱳᱯ ᱥᱮ ᱮᱞᱤᱜᱮᱥᱚᱱ ᱮ ᱞᱟᱜᱟᱣᱮᱜᱼᱟ, ᱵᱟᱝᱢᱟ ᱡᱤᱞᱤᱧ ᱥᱤᱨᱤᱧ ᱟᱹᱛᱩ ᱪᱟᱞᱟᱣ ᱠᱟᱛᱮ ᱥᱟᱶᱛᱟ ᱮᱵᱷᱮᱱ ᱥᱮᱸᱜᱮᱞ ᱮ ᱡᱩᱞ ᱦᱚᱴᱚ ᱟᱠᱟᱫᱟᱭ᱾ ᱡᱟᱦᱟᱸᱭ ᱫᱚ ᱰᱤᱜᱽ ᱰᱤᱜᱽ ᱵᱷᱩᱨᱠᱟᱹ ᱤᱯᱤᱞ ᱞᱮᱠᱟ ᱥᱟᱱᱛᱟᱲ ᱥᱚᱢᱟᱡᱽ ᱨᱮ ᱵᱚᱸᱜᱟ ᱵᱟᱨᱟᱵᱟᱨᱤ ᱞᱮᱠᱟ ᱢᱟᱞᱚᱛᱤ ᱢᱩᱨᱢᱩ ᱫᱤᱫᱤᱭᱟᱜ ᱡᱟᱦᱟᱸ ᱠᱟᱹᱢᱤ ᱠᱟᱱ ᱛᱟᱭᱟ, ᱨᱮᱸᱜᱮᱡ ᱱᱟᱪᱟᱨ ᱥᱟᱦᱟᱣ ᱠᱟᱛᱮ ᱟᱱᱟᱴ ᱮᱴᱠᱮᱴᱚᱬᱮ ᱨᱮ ᱛᱟᱦᱮᱱ ᱛᱩᱞᱩᱡ ᱟᱭᱟᱜ ᱟᱹᱛᱩ ᱨᱮᱱ ᱜᱤᱫᱟᱹᱨ ᱯᱤᱫᱟᱹᱨ ᱠᱚ ᱥᱤᱠᱷᱱᱟᱹᱛ ᱠᱚ ᱞᱟᱹᱜᱤᱫ ᱯᱟᱹᱣᱲᱤᱭ ᱞᱟᱦᱟᱣ ᱟᱠᱟᱫᱼᱟ᱾ ᱢᱮᱱᱠᱷᱟᱱ ᱛᱮᱦᱮᱧ ᱥᱟᱶᱛᱟ ᱮᱵᱷᱮᱱ ᱱᱚᱣᱟ ᱡᱤᱞᱤᱧ ᱥᱤᱨᱤᱧ ᱟᱹᱛᱩ ᱨᱮ ᱦᱮᱞᱟᱣ ᱠᱟᱛᱮ ᱵᱟᱝᱢᱟ ᱫᱷᱟᱹᱨᱛᱤ ᱡᱟᱠᱟᱛ ᱨᱮᱱ ᱠᱷᱮᱨᱣᱟᱞ ᱥᱟᱶᱛᱟ ᱨᱮᱱ ᱦᱚᱲ ᱠᱚ ᱟᱨ ᱮᱴᱟᱜ ᱮᱴᱟᱜ ᱥᱚᱢᱟᱡᱽ ᱨᱮᱱ ᱦᱚᱲ ᱠᱚᱦᱚᱸ ᱠᱚ ᱵᱟᱰᱟᱭ ᱠᱮᱜᱼᱟ ᱡᱮ ᱢᱟᱞᱚᱛᱤ ᱢᱩᱨᱢᱩ ᱫᱚ ᱟᱡᱚᱫᱤᱭᱟᱹ ᱵᱩᱨᱩ ᱡᱤᱞᱤᱧ ᱥᱤᱨᱤᱧ ᱟᱹᱛᱩ ᱨᱮ ᱥᱤᱠᱠᱷᱟᱭ ᱫᱟᱱᱮᱜᱼᱟ᱾ ᱚᱱᱟ ᱦᱚᱸ ᱪᱮᱫ? ᱵᱮᱜᱚᱨ ᱯᱚᱭᱥᱟ ᱛᱮ, ᱵᱤᱱᱟᱹ ᱯᱩᱭᱥᱟᱹ ᱛᱮ ᱥᱤᱠᱠᱷᱟᱭ ᱫᱟᱱᱮᱜᱼᱟ᱾ ᱢᱮᱱᱠᱷᱟᱱ ᱛᱤᱦᱤᱧ ᱥᱟᱶᱛᱟ ᱮᱵᱷᱮᱱ ᱱᱮ ᱯᱷᱚᱭᱥᱞᱟ ᱠᱮᱜᱼᱟᱭ ᱡᱮ ᱵᱮᱛᱚᱱ ᱥᱮ ᱯᱩᱭᱥᱟᱹ ᱛᱮᱜᱮ ᱢᱟᱞᱚᱛᱤ ᱢᱩᱨᱢᱩᱭ ᱚᱞ ᱯᱟᱲᱦᱟᱣᱮᱫ ᱠᱚᱣᱟ᱾ ᱱᱚᱣᱟ ᱠᱟᱛᱷᱟ ᱤᱱᱰᱤᱠᱮᱴᱮᱰ ᱠᱟᱛᱮ ᱱᱩᱭ ᱵᱷᱩᱥ ᱜᱩᱰᱩ ᱵᱟᱨ ᱵᱟᱨ ᱥᱟᱶᱛᱟ ᱮᱵᱷᱮᱱ ᱪᱮᱛᱟᱱ ᱨᱮ ᱟᱡ ᱵᱷᱤᱰᱤᱭᱳᱭ ᱵᱮᱱᱟᱣ ᱠᱟᱫᱼᱟ, ᱨᱤᱯᱞᱟᱭ ᱮ ᱮᱢ ᱠᱟᱫᱼᱟ᱾ ᱱᱩᱭᱟᱜ ᱢᱮᱱ ᱡᱳᱥ ᱫᱚ ᱱᱚᱣᱟ ᱜᱮ ᱡᱮ ᱥᱟᱶᱛᱟ ᱮᱵᱷᱮᱱ ᱢᱟᱞᱚᱛᱤ ᱢᱩᱨᱢᱩ ᱚᱠᱟ ᱞᱮᱠᱟᱭ ᱨᱟᱠᱟᱵ ᱠᱟᱱᱟ, ᱱᱩᱭ ᱚᱨ ᱟᱬᱜᱚ ᱞᱟᱹᱜᱤᱫ ᱜᱮ ᱱᱩᱭ ᱥᱟᱶᱛᱟ ᱮᱵᱷᱮᱱᱟᱜ ᱠᱩᱨᱩᱢᱩᱴᱩ ᱟᱨ ᱯᱩᱨᱟᱹ ᱯᱞᱮᱱᱤᱝ ᱠᱤ ᱥᱟᱛ ᱱᱚᱣᱟ ᱡᱤᱞᱤᱧ ᱥᱤᱨᱤᱧ ᱨᱮᱱ ᱟᱹᱛᱩ ᱨᱮᱱ ᱦᱚᱲ ᱠᱚ ᱟᱡ ᱵᱩᱡᱷᱟᱹᱣ ᱟᱨ ᱥᱟᱢᱡᱷᱟᱣ ᱠᱟᱛᱮ ᱢᱟᱞᱚᱛᱤ ᱢᱩᱨᱢᱩ ᱵᱤᱨᱳᱫᱷ ᱨᱮ ᱱᱚᱝᱠᱟᱱᱟᱜ ᱵᱚᱭᱟᱱᱮ ᱟᱲᱟᱜ ᱠᱮᱜᱼᱟ᱾ ᱵᱷᱩᱞ ᱢᱮᱥᱮᱡᱽ, ᱵᱷᱩᱞ ᱵᱟᱨᱛᱟ ᱱᱚᱣᱟ ᱥᱚᱢᱟᱡᱽ ᱨᱮᱭ ᱯᱷᱟᱭᱞᱟᱣᱮᱫᱼᱟ᱾ ᱱᱚᱣᱟ ᱠᱟᱱ ᱛᱟᱭᱟ ᱵᱷᱩᱥ ᱜᱩᱰᱩ᱾ ᱛᱚ ᱛᱤᱦᱤᱧ ᱱᱩᱭ ᱵᱷᱩᱥ ᱜᱩᱰᱩ ᱟᱵᱚ ᱢᱤᱫᱴᱟᱝ ᱨᱳᱥᱴᱟᱨ, ᱨᱳᱜᱟᱥᱴᱟᱨ ᱵᱚ ᱢᱮᱱ ᱫᱟᱲᱮᱭᱟᱭᱟ᱾ ᱟᱨ ᱥᱟᱨᱜᱟ ᱜᱩᱰᱩ ᱠᱟᱱᱟᱭ ᱥᱮ ᱵᱷᱩᱥ ᱜᱩᱰᱩ, ᱟᱵᱚᱣᱟᱜ ᱱᱚᱣᱟ 4000 ᱨᱮᱱᱟᱜ ᱴᱷᱩᱱᱴᱟᱹ ᱛᱤ ᱛᱮᱜᱮ ᱡᱟᱦᱟᱸ ᱛᱤᱱ ᱥᱟᱺᱜᱤᱧ ᱱᱩᱭ ᱵᱷᱩᱜᱟᱹᱜ ᱨᱮᱭ ᱛᱟᱦᱮᱱ ᱨᱮᱦᱚᱸ, ᱪᱟᱲᱨᱚᱲ ᱨᱮ ᱥᱟᱵ ᱠᱟᱛᱮ ᱵᱚ ᱚᱨ ᱩᱰᱩᱠᱮᱭᱟ᱾ ᱪᱮᱫᱟᱜ ᱥᱮ ᱛᱮᱦᱮᱧ ᱱᱩᱭ ᱥᱟᱶᱛᱟ ᱮᱵᱷᱮᱱ ᱢᱤᱫᱴᱤᱡ ᱨᱤᱯᱳᱨᱴᱟᱨ ᱢᱤᱫᱴᱤᱡ ᱱᱤᱭᱩᱡᱽ ᱪᱮᱛᱟᱱ ᱨᱮ ᱟᱡ ᱮᱞᱤᱜᱮᱥᱚᱱ ᱮ ᱞᱟᱜᱟᱣᱮᱫᱼᱟ, ᱵᱟᱝᱢᱟ ᱥᱟᱶᱛᱟ ᱮᱵᱷᱮᱱ ᱨᱤᱯᱳᱨᱴᱤᱝ ᱵᱟᱭ ᱵᱟᱲᱟᱭᱟ, ᱵᱷᱩᱞᱮ ᱨᱤᱯᱳᱨᱴᱤᱝ ᱮᱫᱟ᱾ ᱱᱚᱣᱟ ᱠᱚ ᱤᱫᱤ ᱠᱟᱛᱮ ᱯᱟᱞᱮᱱ ᱟᱵᱚ ᱥᱟᱱᱟᱢ ᱦᱚᱲ ᱜᱮᱵᱚ ᱧᱮᱞ ᱟᱠᱟᱫᱼᱟ ᱥᱟᱶᱛᱟ ᱮᱵᱷᱮᱱ ᱤᱭᱩᱴᱩᱵᱽ ᱪᱮᱱᱮᱞ ᱟᱨ ᱵᱷᱩᱥ ᱜᱩᱰᱩ ᱤᱭᱩᱴᱩᱵᱽ ᱪᱮᱱᱮᱞ ᱨᱮ ᱱᱚᱣᱟ ᱠᱚᱞ ᱨᱮᱠᱚᱨᱰᱤᱝ, ᱟᱹᱠᱤᱱ ᱛᱟᱞᱟᱨᱮ ᱡᱟᱦᱟᱸ ᱠᱟᱛᱷᱟ ᱨᱚᱯᱚᱲ ᱦᱩᱭ ᱠᱟᱱᱟ, ᱠᱟᱛᱷᱟ ᱠᱟᱴᱟᱠᱟᱴᱤ ᱦᱩᱭ ᱠᱟᱱᱟ᱾ ᱛᱚ ᱱᱚᱣᱟ ᱤᱫᱤ ᱠᱟᱛᱮ ᱜᱮ ᱛᱮᱦᱮᱧᱟᱜ ᱵᱷᱤᱰᱤᱭᱳ᱾ ᱛᱮᱦᱮᱧ ᱫᱚ ᱱᱩᱭ ᱵᱷᱩᱥ ᱜᱩᱰᱩ ᱵᱚ ᱮᱠᱥᱯᱳᱡᱮᱭᱟ, ᱱᱩᱭ ᱨᱳᱜᱟᱥᱴᱟᱨ ᱨᱚᱵᱤᱱ ᱴᱩᱰᱩ ᱟᱵᱚ ᱵᱚ ᱮᱠᱥᱯᱳᱡᱮᱭᱟ᱾ ᱥᱟᱵᱫᱷᱟᱱᱮᱭᱟ ᱵᱚ, ᱟᱢ ᱨᱳᱥᱴᱟᱨ ᱠᱟᱱ ᱠᱷᱟᱱ ᱯᱩᱨᱟᱹ ᱰᱤᱯᱞᱤ ᱚᱠᱟ ᱫᱚ ᱵᱟᱹᱲᱤᱡ, ᱚᱠᱟ ᱫᱚ ᱵᱮᱥ, ᱚᱠᱟ ᱫᱚ ᱚᱠᱟ ᱞᱮᱠᱟᱱᱟᱜ ᱠᱟᱱᱟ, ᱱᱚᱣᱟ ᱠᱚ ᱛᱩᱞᱟᱹ ᱡᱚᱠᱷᱟ ᱠᱟᱛᱮ ᱫᱤᱥᱚᱢ ᱡᱟᱠ ᱨᱮ ᱟᱢᱟᱜ ᱵᱤᱪᱟᱹᱨ ᱯᱟᱥᱱᱟᱣ ᱛᱟᱢ᱾ ᱵᱟᱝᱠᱷᱟᱱ ᱛᱮᱦᱮᱧ ᱵᱷᱚᱭᱮᱥ ᱚᱯᱷ ᱠᱷᱮᱨᱣᱟᱞ ᱱᱚᱣᱟ ᱥᱳᱥᱟᱞ ᱢᱤᱰᱤᱭᱟ ᱨᱮ ᱚᱨ ᱵᱷᱟᱸᱫᱩᱲ ᱢᱮᱭᱟ᱾ ᱪᱮᱫᱟᱜ ᱪᱮᱞᱮᱧᱡᱽ ᱠᱟᱛᱮ ᱟᱵᱚ ᱵᱚ ᱞᱟᱹᱭ ᱫᱟᱲᱮᱭᱟᱜ ᱠᱟᱱᱟ, ᱱᱩᱭ ᱵᱷᱚᱭᱮᱥ ᱚᱯᱷ ᱠᱷᱮᱨᱣᱟᱞ ᱥᱟᱶᱛᱟ ᱮᱵᱷᱮᱱ ᱴᱤᱢ ᱥᱟᱞᱟᱜ ᱱᱚᱣᱟ ᱟᱡᱚᱫᱤᱭᱟᱹ ᱵᱩᱨᱩᱭ ᱵᱷᱤᱡᱤᱴ ᱟᱠᱟᱫᱼᱟ, ᱱᱚᱣᱟ ᱡᱤᱞᱤᱧ ᱥᱤᱨᱤᱧ ᱟᱹᱛᱩᱭ ᱵᱷᱤᱡᱤᱴ ᱟᱠᱟᱫᱼᱟ᱾ ᱟᱨ ᱚᱱᱟ ᱠᱚ ᱡᱟᱭᱜᱟ ᱨᱮ ᱴᱩᱝᱠᱤ ᱛᱚᱞᱟᱥ ᱠᱟᱛᱮ, ᱠᱟᱛᱷᱟ ᱠᱚ ᱯᱟᱱᱛᱮ ᱠᱟᱛᱮ ᱵᱟᱰᱟᱭ ᱠᱟᱜᱼᱟ ᱥᱮ ᱵᱟᱰᱟᱭ ᱟᱠᱟᱫ ᱟᱵᱚ ᱡᱮ ᱟᱥᱚᱞ ᱨᱚᱦᱚᱥᱭᱚ ᱫᱚ ᱪᱮᱫ ᱠᱟᱱᱟ᱾ ᱱᱤᱭᱟᱹ ᱢᱮᱱᱛᱮ ᱡᱟᱦᱟᱸᱭ ᱠᱚ ᱱᱤᱭᱟᱹ ᱢᱟᱲᱟᱝ ᱵᱷᱤᱰᱤᱭᱳ ᱟᱵᱚ ᱵᱟᱵᱚ ᱧᱮᱞ ᱟᱠᱟᱫᱼᱟ, ᱮᱠᱥᱯᱞᱮᱱ ᱵᱷᱤᱰᱤᱭᱳ, ᱱᱚᱣᱟ ᱵᱚ ᱧᱮᱞ ᱢᱟ᱾ ᱟᱡᱚᱫᱤᱭᱟᱹ ᱵᱩᱨᱩ ᱨᱮᱱᱟᱜ ᱤᱛᱩᱱ ᱟᱥᱲᱟ ᱵᱮᱨᱮᱫ ᱨᱮᱱᱟᱜ ᱨᱚᱦᱚᱥᱭᱚ ᱫᱚ ᱪᱮᱫ ᱠᱟᱱᱟ ᱟᱨ ᱪᱮᱫ ᱞᱮᱠᱟ ᱠᱟᱛᱮ ᱱᱚᱣᱟ ᱟᱡᱚᱫᱤᱭᱟᱹ ᱵᱩᱨᱩ ᱨᱮ ᱤᱛᱩᱱ ᱟᱥᱲᱟ ᱠᱚ ᱪᱟᱞᱟᱣ ᱠᱟᱱᱟ, ᱮᱸᱰᱮᱠᱷᱟᱱ ᱟᱵᱚ ᱵᱚ ᱵᱟᱲᱟᱭ ᱫᱟᱲᱮᱭᱟᱜᱼᱟ᱾ ᱛᱚ ᱢᱟ ᱮᱸᱰᱮᱠᱷᱟᱱ ᱜᱟᱛᱮ ᱠᱚ, ᱱᱚᱣᱟ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱟᱨ ᱡᱚᱦᱟᱨ᱾ ᱛᱚ ᱱᱚᱣᱟ ᱵᱷᱤᱰᱤᱭᱳ ᱥᱟᱱᱟᱢ ᱠᱚᱴᱷᱮᱡ ᱱᱮᱦᱚᱨ ᱛᱟᱦᱮᱱ ᱠᱟᱱᱟ, ᱡᱟᱦᱟᱸᱭ ᱠᱚ ᱛᱮᱦᱮᱧ ᱡᱩᱫᱤ ᱱᱚᱣᱟ ᱮᱠᱥᱯᱳᱡᱽ ᱵᱷᱤᱰᱤᱭᱳ, ᱱᱚᱣᱟ ᱨᱤᱯᱞᱟᱭ ᱵᱷᱤᱰᱤᱭᱳ ᱟᱵᱚ ᱧᱮᱞ ᱥᱟᱱᱟᱭᱮᱫ ᱵᱚᱱᱟ, ᱮᱛᱚᱦᱚᱵ ᱠᱷᱚᱱᱟᱜ ᱢᱩᱪᱟᱹᱫ ᱦᱟᱹᱵᱤᱡ ᱵᱚ ᱧᱮᱞ ᱢᱟ, ᱵᱟᱝᱠᱷᱟᱱ ᱱᱚᱣᱟ ᱵᱷᱤᱰᱤᱭᱳ ᱵᱮᱠ ᱫᱟᱲᱮᱭᱟᱜᱼᱟ ᱵᱚ᱾ ᱪᱮᱫᱟᱜ ᱥᱮ ᱛᱮᱦᱮᱧ ᱱᱩᱭ ᱵᱷᱩᱥ ᱜᱩᱰᱩ ᱱᱚᱣᱟ ᱵᱷᱤᱰᱤᱭᱳ ᱨᱮᱵᱚ ᱮᱠᱥᱯᱳᱡᱽ ᱠᱟᱱᱟ᱾ ᱛᱚ ᱫᱮᱞᱟᱝ ᱱᱚᱣᱟ ᱵᱷᱤᱰᱤᱭᱳ ᱵᱚ ᱥᱴᱟᱨᱴ ᱠᱟᱜ ᱞᱮᱜᱮ᱾ ᱛᱚ ᱜᱟᱛᱮ ᱠᱚ, ᱟᱵᱚ ᱵᱚ ᱵᱟᱲᱟᱭᱟ ᱱᱚᱣᱟ ᱟᱡᱚᱫᱤᱭᱟᱹ ᱵᱩᱨᱩ ᱡᱤᱞᱤᱧ ᱥᱤᱨᱤᱧ ᱟᱹᱛᱩ ᱥᱟᱶᱛᱟ ᱮᱵᱷᱮᱱ ᱴᱤᱢ ᱮ ᱪᱟᱞᱟᱣ ᱞᱮᱱᱟ ᱟᱨ ᱚᱸᱰᱮᱱᱟᱜ ᱱᱤᱭᱩᱡᱽ ᱮ ᱠᱚᱵᱷᱟᱨ ᱟᱠᱟᱫᱟ᱾ ᱛᱚ ᱱᱩᱭ ᱵᱷᱩᱥ ᱜᱩᱰᱩ ᱵᱟᱰᱟᱭᱟᱭ ᱥᱮ ᱵᱟᱭ ᱵᱟᱰᱟᱭᱟ ᱨᱤᱯᱳᱨᱴᱤᱝ ᱨᱮᱱᱟᱜ ᱠᱟᱹᱢᱤ ᱦᱚᱨᱟ ᱫᱚ ᱪᱮᱫ ᱞᱮᱠᱟᱱ ᱠᱟᱱᱟ? ᱟᱢ ᱵᱷᱩᱥ ᱜᱩᱰᱩ, ᱟᱢ ᱫᱚ ᱢᱤᱫᱴᱟᱝ ᱨᱳᱜᱟᱥᱴᱟᱨ ᱦᱚᱸ ᱢᱮᱱ ᱜᱟᱱᱚᱜᱼᱟ᱾ ᱪᱮᱫᱟᱜ ᱥᱮ ᱛᱤᱦᱤᱧ ᱥᱟᱶᱛᱟ ᱮᱵᱷᱮᱱ ᱨᱤᱯᱳᱨᱴᱤᱝ ᱠᱟᱛᱷᱟᱢ ᱠᱩᱞᱤᱭᱮ ᱠᱟᱱᱟ, ᱱᱚᱛᱮᱢ ᱢᱮᱛᱟᱭ ᱠᱟᱱᱟ ᱥᱟᱶᱛᱟ ᱮᱵᱷᱮᱱ ᱡᱤᱞᱤᱧ ᱥᱮᱨᱮᱧ ᱟᱹᱛᱩ ᱨᱮ ᱪᱮᱫᱟᱜ ᱮᱢ ᱯᱷᱚᱭᱥᱞᱟ ᱦᱚᱴᱚ ᱠᱟᱫᱟ? ᱟᱨᱮ ᱵᱷᱮᱲᱟ ᱪᱚᱫᱟ, ᱛᱤᱦᱤᱧ ᱡᱟᱦᱟᱸᱭ ᱨᱤᱯᱳᱨᱴᱤᱝ ᱠᱟᱱᱟᱭ ᱩᱱᱤ ᱫᱚᱭ ᱯᱷᱚᱭᱥᱞᱟᱭᱟ, ᱩᱱᱤ ᱫᱚᱭ ᱵᱤᱪᱟᱹᱨᱟ? ᱛᱤᱦᱤᱧ ᱱᱚᱣᱟ ᱣᱟᱨᱞᱰ ᱨᱮ ᱧᱮᱞ ᱢᱮ ᱵᱷᱩᱥ ᱜᱩᱰᱩ, ᱚᱠᱚᱭ ᱨᱤᱯᱳᱨᱴᱟᱨ, ᱚᱠᱚᱭ ᱱᱤᱭᱩᱡᱽ ᱵᱟᱞᱟ ᱵᱤᱪᱟᱹᱨ ᱠᱚ ᱮᱢᱮᱜᱼᱟ? ᱥᱮ ᱨᱤᱯᱳᱨᱴᱟᱨ ᱠᱚᱫᱚ ᱪᱤᱯ ᱡᱟᱥᱴᱤᱥ ᱠᱟᱱᱟ ᱠᱚ? ᱵᱷᱮᱲᱟ ᱪᱚᱫᱟ, ᱨᱤᱯᱳᱨᱴᱟᱨ ᱫᱷᱚᱢᱠᱟᱣ ᱥᱟᱱᱟᱭᱮᱫ ᱢᱮᱭᱟ? ᱟᱢᱟᱜ ᱢᱟ ᱩᱱᱟᱹᱜ ᱢᱩᱨᱟᱹᱫ ᱵᱟᱹᱱᱩᱜᱼᱟ ᱭᱟ, ᱜᱨᱟᱣᱩᱱᱰ ᱡᱤᱨᱳ ᱨᱮ ᱥᱮᱱ ᱠᱟᱛᱮ ᱴᱩᱝᱠᱤ ᱛᱚᱞᱟᱥ᱾ ᱟᱢ ᱢᱟ ᱵᱟᱨ ᱵᱟᱨ ᱱᱚᱣᱟ ᱢᱟᱞᱚᱛᱤ ᱢᱩᱨᱢᱩ ᱥᱟᱯᱳᱨᱴ ᱨᱮ ᱠᱟᱛᱷᱟᱢ ᱨᱚᱲ ᱠᱮᱜᱼᱟ᱾ ᱢᱟᱞᱚᱛᱤ ᱢᱩᱨᱢᱩ ᱥᱟᱯᱳᱨᱴ ᱮᱢ, ᱥᱟᱨᱦᱟᱣ ᱮᱢ, ᱚᱱᱟ ᱫᱚ ᱚᱠᱚᱭ ᱦᱚᱸ ᱯᱟᱞᱮᱱ ᱵᱟᱹᱲᱤᱡ ᱫᱚ ᱵᱟᱭ ᱢᱮᱛᱟᱢᱟ᱾ ᱟᱨ ᱚᱱᱟᱛᱮ ᱟᱢᱟᱜ ᱪᱮᱱᱮᱞ ᱨᱮ ᱡᱟᱦᱟᱸ ᱛᱤᱱᱟᱹᱜ ᱵᱷᱤᱰᱤᱭᱳᱢ ᱟᱲᱟᱜ ᱮᱜᱼᱟ ᱢᱟᱞᱚᱛᱤ ᱢᱩᱨᱢᱩ ᱤᱫᱤ ᱠᱟᱛᱮ, 90% ᱥᱮ 100% ᱜᱮ ᱢᱮᱱ ᱜᱟᱱᱚᱜᱼᱟ ᱟᱢ ᱠᱚ ᱥᱚᱢᱚᱨᱛᱷᱚᱱᱮᱫ ᱢᱮᱭᱟ, ᱥᱟᱯᱳᱨᱴᱮᱫ ᱢᱮᱭᱟ ᱠᱚ᱾ ᱛᱚ ᱱᱚᱝᱠᱟᱱᱟᱜ ᱚᱞ ᱯᱟᱲᱦᱟᱣ ᱡᱟᱦᱟᱸᱭ ᱤᱛᱩᱱ ᱟᱥᱲᱟ ᱠᱚ ᱪᱟᱞᱟᱣᱟ, ᱚᱱᱟ ᱫᱚ ᱚᱠᱚᱭ ᱵᱟᱠᱚ ᱵᱤᱨᱳᱫᱟ᱾ ᱵᱷᱚᱭᱮᱥ ᱚᱯᱷ ᱠᱷᱮᱨᱣᱟᱞ ᱦᱚᱸ ᱱᱚᱣᱟ ᱵᱟᱭ ᱵᱤᱨᱳᱫᱟ, ᱱᱚᱣᱟ ᱠᱟᱹᱢᱤ ᱫᱚ ᱥᱟᱨᱦᱟᱣ ᱠᱟᱱ ᱜᱮᱭᱟ᱾ ᱛᱚ ᱛᱤᱦᱤᱧ ᱡᱮ ᱚᱱᱟ ᱡᱤᱞᱤᱧ ᱥᱤᱨᱤᱧ ᱟᱹᱛᱩ ᱨᱮᱱ ᱦᱚᱲ ᱠᱚ ᱟᱠᱚᱨᱮᱱ ᱜᱤᱫᱽᱨᱟᱹ ᱯᱷᱨᱤ ᱛᱮᱭ ᱯᱟᱲᱦᱟᱣᱮᱫ ᱠᱚᱣᱟ, ᱟᱠᱚᱨᱮᱱ ᱜᱤᱫᱽᱨᱟᱹ ᱜᱮ ᱥᱤᱠᱠᱷᱟᱭ ᱫᱟᱱ ᱟᱠᱚ ᱠᱟᱱᱟ, ᱮᱸᱰᱮᱠᱷᱟᱱ ᱪᱮᱫᱟᱜ ᱩᱱᱤ ᱢᱟᱞᱚᱛᱤ ᱢᱩᱨᱢᱩ ᱪᱮᱛᱟᱱ ᱱᱚᱝᱠᱟᱱᱟᱜ ᱯᱨᱚᱛᱤᱵᱟᱫ ᱠᱚ ᱠᱚᱨᱟᱣᱮᱫᱼᱟ? ᱱᱚᱣᱟ ᱪᱮᱫᱟᱜ ᱟᱢ ᱵᱟᱢ ᱡᱟᱸᱪ ᱯᱟᱲᱛᱟᱞᱮᱫᱼᱟ? ᱥᱟᱶᱛᱟ ᱮᱵᱷᱮᱱ ᱪᱟᱞᱟᱜ ᱢᱟᱲᱟᱝ ᱨᱮ ᱱᱚᱣᱟ ᱡᱤᱞᱤᱧ ᱥᱤᱨᱤᱧ ᱟᱹᱛᱩ ᱨᱮ ᱥᱮᱸᱜᱮᱞ ᱥᱟᱞᱜᱟᱣ ᱟᱠᱟᱱᱟ, ᱚᱱᱟ ᱦᱚᱸᱢ ᱵᱟᱰᱟᱭᱟ ᱥᱮ ᱵᱟᱝ ᱠᱚᱠᱞᱚ? ᱱᱚᱛᱮ ᱟᱹᱰᱤ ᱵᱟᱹᱲᱤᱡ ᱮᱢ ᱵᱩᱡᱽ ᱠᱮᱜᱼᱟ, ᱨᱤᱯᱳᱨᱴᱟᱨᱮᱢ ᱫᱷᱚᱢᱠᱟᱣ ᱠᱟᱱᱟ᱾ ᱱᱚᱛᱮ ᱵᱷᱩᱥ ᱜᱩᱰᱩ ᱥᱮ ᱟᱹᱰᱤᱭᱟᱹ ᱜᱩᱰᱩ, ᱵᱟᱲᱟᱭᱟᱹᱧ ᱪᱩᱴᱟᱭ ᱰᱷᱚᱞ ᱠᱟᱴᱮ, ᱞᱮᱠᱤᱱ ᱟᱢ ᱞᱮᱠᱟᱱ ᱨᱳᱜᱟ ᱵᱷᱩᱥ ᱜᱩᱰᱩ ᱫᱚ ᱚᱱᱟ ᱪᱟᱲᱨᱚᱱ ᱨᱮ ᱥᱟᱵ ᱠᱟᱛᱮ ᱪᱩᱱ ᱞᱮᱠᱟᱞᱮ ᱦᱩᱞᱞᱟᱹ ᱠᱚᱣᱟ᱾ ᱟᱞᱛᱩ ᱯᱷᱟᱞᱛᱩ ᱵᱷᱤᱰᱤᱭᱳ ᱵᱮᱱᱟᱣ ᱠᱟᱛᱮ ᱢᱟᱹᱱᱤ ᱤᱱᱠᱟᱢ ᱨᱮᱱᱟᱜ ᱮᱢ ᱠᱩᱨᱩᱢᱩᱴᱩᱭᱮᱫᱟ᱾ ᱮᱭᱟ ᱥᱟᱶᱛᱟ ᱮᱵᱷᱮᱱ ᱱᱩᱱᱟᱹᱜ ᱵᱷᱤᱰᱤᱭᱳᱭ ᱵᱮᱱᱟᱣ ᱠᱮᱜᱼᱟ, ᱡᱚᱛᱚ ᱵᱷᱤᱰᱤᱭᱳ ᱧᱮᱞ ᱠᱟᱛᱮ ᱢᱤᱫᱴᱟᱝ ᱵᱷᱤᱰᱤᱭᱳᱢ ᱵᱮᱱᱟᱣ ᱠᱮᱜᱼᱟ ᱥᱮ? ᱪᱮᱫ ᱞᱮᱠᱟ ᱠᱷᱩᱪᱩᱨ ᱢᱩᱪᱩᱨᱮᱢ ᱵᱮᱱᱟᱣ ᱮᱫᱟ? 5 ᱢᱤᱱᱤᱴ, 10 ᱢᱤᱱᱤᱴ, ᱛᱩᱨᱟᱹᱛ ᱚᱱᱟ ᱵᱟᱲᱜᱮ ᱥᱮᱫ ᱨᱟᱪᱟ ᱥᱮᱫ ᱠᱚ ᱩᱰᱩᱠᱚᱜ ᱞᱮᱠᱟ ᱵᱷᱤᱰᱤᱭᱳᱢ ᱧᱮᱞᱮᱜᱼᱟ ᱟᱨ ᱧᱮᱞ ᱩᱰᱩᱠᱚᱜ ᱠᱟᱱᱟᱢ ᱟᱨᱮᱢ ᱵᱮᱱᱟᱣᱮᱜᱼᱟ᱾ ᱛᱚ ᱱᱚᱣᱟ ᱥᱩᱡᱳᱜᱽ ᱠᱟᱱᱟ, ᱴᱨᱮᱱᱰᱤᱝ ᱨᱮ ᱪᱟᱞᱟᱜ ᱠᱟᱱᱟ, ᱢᱟᱞᱚᱛᱤ ᱢᱩᱨᱢᱩ ᱡᱚᱛᱚ ᱠᱚ ᱥᱟᱯᱳᱨᱴ ᱮ ᱠᱟᱱᱟ᱾ ᱱᱚᱣᱟ ᱵᱤᱯᱚᱠᱠᱷᱚ ᱨᱮ ᱥᱟᱶᱛᱟ ᱮᱵᱷᱮᱱᱤᱧ ᱨᱳᱥᱴ ᱞᱮᱠᱷᱟᱡ ᱤᱧᱟᱹᱜ ᱵᱷᱤᱭᱩᱡᱽ ᱵᱟᱲᱦᱟᱜᱼᱟ, ᱥᱟᱵᱥᱠᱨᱟᱭᱤᱵ ᱠᱚ ᱵᱟᱹᱲᱛᱤᱜᱼᱟ, ᱤᱧᱟᱹᱜ ᱢᱟᱹᱱᱤ ᱩᱯᱟᱨᱡᱚᱱ ᱦᱩᱭᱩᱜᱼᱟ᱾ ᱵᱟᱨᱮ ᱥᱟᱞᱟ, ᱮᱭᱟ ᱩᱱᱟᱹᱜ ᱠᱮᱴᱮᱡ ᱥᱚᱣᱟᱞ ᱛᱟᱢ, ᱩᱱᱟᱹᱜ ᱵᱤᱪᱟᱹᱨ ᱜᱮᱭᱟᱱ ᱛᱟᱢ, ᱮᱸᱰᱮᱠᱷᱟᱱ ᱡᱤᱞᱤᱧ ᱥᱮᱨᱮᱧ ᱟᱹᱛᱩ ᱨᱮᱫᱚ ᱪᱮᱫᱟᱜ ᱵᱟᱢ ᱪᱟᱞᱟᱣ ᱞᱮᱱᱟ? ᱪᱮᱫᱟᱜ ᱚᱸᱰᱮᱱᱟᱜ ᱠᱟᱛᱷᱟ ᱵᱟᱢ ᱦᱟᱹᱛᱲᱟᱹᱣ ᱞᱮᱫᱟ ᱡᱮ ᱪᱮᱫᱟᱜ ᱩᱱᱠᱩ ᱟᱹᱛᱩ ᱦᱚᱲ ᱚᱱᱟ ᱠᱚ ᱵᱤᱨᱳᱫᱷᱮᱜᱼᱟ, ᱡᱟᱦᱟᱸ ᱨᱮᱫᱚ ᱟᱠᱚᱣᱟᱜ ᱜᱮ ᱞᱟᱵᱷ ᱢᱮᱱᱟᱜᱼᱟ? ᱟᱨ ᱱᱚᱣᱟ ᱡᱤᱞᱤᱧ ᱥᱮᱨᱮᱧ ᱟᱹᱛᱩ ᱵᱟᱫ ᱠᱟᱛᱮᱫ ᱦᱚᱸ ᱱᱚᱣᱟ ᱟᱡᱚᱫᱤᱭᱟᱹ ᱵᱩᱨᱩ ᱨᱮ ᱛᱤᱱᱟᱹᱜ ᱱᱚᱝᱠᱟᱱᱟᱜ ᱟᱥᱲᱟ ᱪᱟᱞᱟᱜ ᱠᱟᱱᱟᱢ ᱵᱟᱰᱟᱭᱟ? ᱱᱤᱛ ᱦᱟᱹᱵᱤᱡ ᱚᱱᱟ ᱨᱤᱯᱳᱨᱴ ᱮᱢ ᱦᱟᱛᱟᱣ ᱠᱟᱜᱼᱟ? ᱡᱤᱞᱤᱧ ᱥᱮᱨᱮᱧ ᱨᱮᱜᱮ ᱵᱟᱨᱭᱟ ᱪᱟᱞᱟᱜ ᱠᱟᱱᱟ ᱱᱚᱝᱠᱟᱱᱟᱜ ᱟᱥᱲᱟ᱾ ᱠᱚᱠᱞᱚ ᱪᱚᱛᱚᱨ ᱡᱟᱦᱟᱱᱟᱜ ᱨᱤᱥᱟᱨᱪ ᱵᱟᱝ ᱠᱟᱛᱮᱫ, ᱵᱟᱝ ᱛᱚᱞᱟᱥ ᱠᱟᱛᱮᱫ, ᱵᱟᱦ, ᱥᱟᱶᱛᱟ ᱮᱵᱷᱮᱱᱮ ᱵᱷᱩᱞ ᱵᱟᱨᱛᱟᱭ ᱮᱢ ᱮᱫᱟ᱾ ᱭᱟ, ᱪᱮᱫ ᱨᱮᱱᱟᱜ ᱵᱷᱩᱞ ᱵᱟᱨᱛᱟᱭ ᱮᱢ ᱮᱫᱟ? ᱛᱚ ᱡᱟᱦᱟᱸ ᱠᱟᱛᱷᱟ ᱟᱹᱛᱩ ᱦᱚᱲ ᱠᱚ ᱞᱟᱹᱭ ᱠᱮᱜᱼᱟ, ᱚᱱᱟ ᱠᱟᱛᱷᱟ ᱜᱮᱛᱚᱭ ᱥᱟᱵ ᱨᱟᱠᱟᱵ ᱠᱮᱜᱼᱟ᱾ ᱨᱤᱯᱳᱨᱴᱤᱝ ᱨᱮᱱᱟᱜ ᱚᱱᱟᱜᱮ ᱩᱱᱠᱩᱣᱟᱜ ᱫᱚ ᱢᱮᱱ ᱠᱟᱱᱟ᱾ ᱩᱱᱠᱩ ᱫᱚ ᱠᱟᱛᱷᱟ ᱠᱚ ᱦᱟᱭᱞᱟᱭᱤᱴᱟ᱾ ᱩᱱᱤ ᱫᱚ ᱵᱤᱪᱟᱹᱨᱤᱭᱟᱹ ᱫᱚ ᱵᱟᱝ ᱠᱟᱱᱟᱭ᱾ ᱢᱮᱱ ᱫᱟᱲᱮᱭᱟᱜ ᱟᱢ, ᱨᱤᱯᱳᱨᱴᱤᱝ ᱛᱟᱞᱟᱛᱮ ᱥᱚᱢᱟᱫᱷᱟᱱ ᱨᱮᱱᱟᱜ ᱠᱳᱥᱤᱥ ᱢᱮ, ᱨᱤᱠᱩᱭᱮᱥᱴ ᱫᱟᱲᱮᱣᱟᱭᱟᱢ᱾ ᱪᱮᱫ ᱟᱢ ᱫᱚ ᱨᱤᱯᱳᱨᱴᱟᱨ ᱫᱚ ᱪᱤᱯ ᱡᱟᱥᱴᱤᱥ ᱮᱢ ᱧᱟᱢ ᱠᱮᱫᱮᱭᱟ? ᱚᱸᱰᱮ ᱵᱤᱪᱟᱹᱨᱟ ᱯᱟᱨᱜᱟᱱᱟᱢ ᱧᱟᱢ ᱠᱮᱫᱮᱭᱟ? ᱵᱤᱪᱟᱹᱨᱟᱭ? ᱵᱟᱢ ᱵᱤᱪᱟᱹᱨ ᱞᱮᱫ ᱫᱚ, ᱢᱤᱫ ᱛᱚᱨᱯᱷᱟ ᱜᱮᱢ ᱧᱮᱞ ᱠᱮᱫ ᱫᱚ᱾ ᱮᱭᱟ, ᱚᱠᱟ ᱛᱚᱨᱯᱷᱟᱭ ᱧᱮᱞᱮᱜᱼᱟ? ᱟᱢ ᱚᱱᱟ ᱡᱟᱦᱟᱸ ᱛᱚᱨᱯᱷᱟ ᱵᱟᱭ ᱧᱮᱞᱮᱜᱼᱟ, ᱟᱢ ᱚᱱᱟ ᱧᱮᱞ ᱢᱮᱥᱮ᱾ ᱵᱟᱢ ᱧᱮᱞ ᱫᱟᱲᱮᱭᱟᱜᱼᱟ? ᱠᱟᱬᱟ ᱜᱮᱭᱟᱢ ᱥᱮ ᱪᱮᱫ? ᱥᱟᱞᱟ ᱥᱩᱠᱨᱤ ᱱᱟᱛᱷᱩ, ᱱᱚᱛᱮᱢ ᱢᱮᱱᱫᱟ ᱫᱤᱥᱚᱢ ᱦᱚᱲ ᱵᱟᱠᱚ ᱯᱟᱹᱛᱭᱟᱹᱜ ᱠᱟᱱᱟ᱾ ᱟᱨᱮ, ᱯᱟᱹᱛᱭᱟᱹᱣ ᱟᱨ ᱵᱟᱝ ᱯᱟᱹᱛᱭᱟᱹᱣ ᱨᱮᱱᱟᱜ ᱪᱮᱫ ᱠᱟᱱᱟ? ᱡᱟᱦᱟᱸ ᱥᱟᱹᱨᱤ ᱠᱟᱱᱟ, ᱡᱟᱦᱟᱸ ᱩᱱᱠᱩᱣᱟᱜ ᱠᱟᱛᱷᱟ ᱠᱟᱱᱟ, ᱚᱱᱟ ᱜᱮᱛᱚ ᱥᱚᱢᱟᱡᱽ ᱥᱳᱥᱟᱞ ᱢᱤᱰᱤᱭᱟ ᱨᱮᱭ ᱥᱟᱵ ᱨᱟᱠᱟᱵ ᱟᱵᱚᱱ ᱠᱟᱱᱟ, ᱱᱤᱭᱩᱡᱽ ᱨᱮᱭ ᱵᱷᱟᱭᱨᱟᱞ ᱟᱵᱚᱱ ᱠᱟᱱᱟ᱾ ᱟᱫᱚ ᱚᱱᱟ ᱫᱤᱥᱚᱢ ᱦᱚᱲ ᱠᱚ ᱵᱤᱪᱟᱹᱨᱟ, ᱯᱟᱨᱜᱟᱱᱟ ᱠᱚ ᱵᱤᱪᱟᱹᱨᱟ, ᱚᱠᱟ ᱫᱚ ᱵᱩᱜᱤ, ᱚᱠᱟ ᱫᱚ ᱵᱟᱹᱲᱤᱡ᱾ ᱚᱱᱟ ᱞᱮᱠᱟᱛᱮ ᱡᱟᱦᱟᱸᱭ ᱠᱚ ᱯᱟᱨᱜᱟᱱᱟ ᱠᱚ, ᱡᱟᱦᱟᱸᱭ ᱥᱩᱥᱟᱹᱨᱤᱭᱟᱹ, ᱡᱟᱦᱟᱸᱭ ᱵᱩᱫᱽᱫᱷᱤᱡᱤᱵᱤ ᱠᱚ ᱡᱩᱫᱤ ᱠᱚ ᱢᱮᱱᱟ ᱱᱚᱣᱟ ᱨᱮᱱᱟᱜ ᱤᱫᱤ ᱠᱟᱛᱮ ᱟᱵᱚ ᱵᱚ ᱥᱚᱢᱟᱫᱷᱟᱱ ᱦᱚᱴᱚ ᱠᱟᱜᱼᱟ, ᱟᱹᱛᱩ ᱦᱚᱲ ᱱᱚᱝᱠᱟ ᱠᱚ ᱞᱟᱹᱭᱮᱜᱼᱟ, ᱱᱩᱠᱤᱱ ᱢᱟᱞᱚᱛᱤ ᱢᱩᱨᱢᱩ ᱛᱟᱹᱠᱤᱱ ᱱᱚᱝᱠᱟ ᱠᱤᱱ ᱞᱟᱹᱭᱮᱜᱼᱟ, ᱛᱚ ᱚᱱᱟ ᱵᱚ ᱴᱷᱤᱠ ᱠᱟᱜᱼᱟ᱾ ᱟᱨ ᱢᱮᱱᱫᱟ ᱵᱟᱨ ᱵᱟᱨ, ᱵᱟᱨ ᱵᱟᱨ ᱟᱹᱛᱩ ᱦᱚᱲᱟᱜ ᱠᱟᱛᱷᱟᱭ ᱞᱟᱹᱭ ᱠᱮᱫᱟ᱾ ᱟᱨᱮ, ᱱᱚᱣᱟ ᱨᱮᱱᱟᱜ ᱠᱚᱱᱴᱨᱳᱵᱷᱟᱨᱥᱤ ᱜᱮ ᱚᱠᱟ ᱴᱷᱮᱡ ᱦᱮᱡ ᱠᱟᱱᱟ, ᱵᱟᱢ ᱥᱟᱵ ᱫᱟᱲᱮᱭᱟᱫᱟ? ᱛᱟᱣ ᱱᱚᱛᱮᱢ ᱨᱳᱥᱴᱟᱨᱚᱜ ᱠᱟᱱᱟ᱾ ᱭᱟ, ᱯᱷᱟᱥᱴ ᱵᱷᱤᱰᱤᱭᱳ ᱨᱮ, ᱫᱤᱞ ᱠᱷᱟᱱᱟᱜ ᱡᱟᱦᱟᱸ ᱯᱷᱟᱥᱴ ᱵᱷᱤᱰᱤᱭᱳ ᱨᱮ, ᱱᱚᱣᱟ ᱠᱟᱨᱚᱱ ᱛᱮᱜᱮ ᱩᱱᱠᱩ ᱟᱹᱛᱩ ᱦᱚᱲ ᱠᱚ ᱩᱥᱩᱠ ᱮᱱᱟ, ᱫᱩᱠ ᱮᱱᱟ, ᱟᱨ ᱩᱱᱤ NGO ᱦᱚᱸᱭ ᱫᱩᱠ ᱮᱱᱟ᱾ ᱟᱨᱮ, ᱫᱚᱥᱟᱨ ᱞᱮᱯᱲᱟᱭ ᱠᱟᱛᱮ ᱪᱮᱫ ᱞᱟᱵᱷ? ᱫᱚᱥᱟᱨ ᱢᱟ ᱟᱢ ᱦᱚᱸᱢ ᱵᱟᱲᱟᱭ ᱠᱮᱭᱟ ᱡᱮ ᱟᱹᱛᱩ ᱦᱚᱲ ᱠᱚ ᱰᱟᱠᱨᱟᱣ ᱞᱮᱫᱟ ᱟᱨ ᱚᱱᱟ ᱨᱮᱠᱚ ᱰᱟᱠ ᱞᱮᱫ ᱠᱤᱱᱟ, ᱵᱟᱹᱠᱤᱱ ᱥᱮᱴᱮᱨ ᱞᱮᱱᱟ᱾ ᱚᱱᱟ ᱨᱮᱠᱤᱱ ᱥᱮᱴᱮᱨ ᱞᱮᱱᱠᱷᱟᱱ ᱜᱮ ᱡᱷᱟᱢᱮᱞᱟ ᱪᱟᱵᱟᱭᱮᱱᱟ᱾ ᱡᱟᱦᱟᱸ ᱫᱚ ᱱᱤᱭᱩᱡᱽ ᱨᱮᱜᱮ ᱠᱚ ᱞᱟᱹᱭ ᱠᱟᱫᱟ ᱡᱮ ᱟᱞᱮ ᱛᱟᱞᱟᱨᱮ ᱵᱷᱩᱞᱮ ᱥᱤᱠᱟᱹᱨ ᱢᱟ, ᱤᱱᱟᱹ ᱠᱷᱟᱡ ᱜᱮ ᱟᱞᱮ ᱨᱮᱱ ᱜᱤᱫᱽᱨᱟᱹ ᱠᱚ ᱪᱟᱞᱟᱜ᱾ ᱛᱚ ᱱᱚᱣᱟ ᱵᱟᱹᱲᱤᱡ ᱨᱮᱱᱟᱜ ᱫᱚ ᱪᱮᱫ ᱠᱟᱱᱟ? ᱱᱚᱣᱟ ᱵᱟᱹᱲᱤᱡ ᱨᱮᱱᱟᱜ ᱡᱟᱦᱟᱱᱟᱜ ᱠᱟᱱᱟ? ᱱᱚᱛᱮ ᱨᱤᱯᱳᱨᱴᱤᱝ ᱦᱚᱲ ᱜᱮ ᱱᱤᱛᱚᱜ ᱯᱷᱚᱭᱥᱟᱞᱟ ᱦᱚᱪᱚᱭᱮ ᱠᱟᱱᱟ᱾ ᱟᱨ ᱱᱚᱛᱮ ᱟᱨᱦᱚᱸ ᱢᱤᱫ ᱠᱟᱛᱷᱟ ᱛᱮᱢ ᱢᱮᱱᱫᱟ, ᱪᱮᱫᱟᱜ ᱵᱟᱹᱲᱤᱡᱟᱜ ᱫᱚ ᱵᱟᱢ ᱥᱟᱵ ᱨᱟᱠᱟᱵ, ᱵᱟᱹᱲᱤᱡᱟᱜ ᱫᱚᱢ ᱥᱟᱵ ᱨᱟᱠᱟᱵ ᱮᱫᱟ? ᱟᱨᱮ, ᱡᱟᱦᱟᱸ ᱨᱮ ᱨᱮᱯ ᱫᱷᱚᱨᱥᱚᱱ ᱪᱟᱞᱟᱜ ᱠᱟᱱᱟ, ᱚᱸᱰᱮ ᱨᱤᱯᱳᱨᱴᱤᱝ ᱵᱟᱠᱚ ᱨᱟᱠᱟᱵ ᱮᱫᱟ, ᱱᱤᱭᱩᱡᱽ ᱨᱮ ᱵᱟᱠᱚ ᱨᱟᱠᱟᱵ ᱮᱫᱟ᱾ ᱛᱟᱦᱚᱞᱮ ᱩᱱᱠᱩ ᱫᱚ ᱚᱠᱚᱭ ᱛᱤᱱᱟᱹᱜ ᱠᱚ ᱢᱮᱛᱟ ᱠᱚ ᱠᱟᱱᱟ? ᱪᱮᱫᱟᱜ ᱚᱱᱟ ᱨᱮᱯ ᱫᱷᱚᱨᱥᱚᱱ ᱨᱮᱱᱟᱜ ᱠᱟᱛᱷᱟ ᱥᱳᱥᱟᱞ ᱢᱤᱰᱤᱭᱟ ᱨᱮᱯᱮ ᱟᱯᱞᱳᱰ ᱮᱫᱟ, ᱱᱤᱭᱩᱡᱽ ᱞᱮᱠᱟᱛᱮ ᱯᱮ ᱟᱲᱟᱜ ᱮᱫᱟ? ᱩᱱᱠᱩ ᱠᱚ ᱢᱮᱱᱟ, ᱱᱚᱛᱮᱢ ᱢᱮᱱᱫᱟ ᱥᱟᱶᱛᱟ ᱮᱵᱷᱮᱱ ᱥᱮᱸᱜᱮᱞᱮ ᱡᱩᱞ ᱟᱫᱟ᱾ ᱟᱨᱮ ᱵᱩᱲᱵᱩᱠ, ᱵᱟᱰᱟᱭ ᱢᱮ, ᱥᱟᱹᱨᱤᱜᱮ ᱱᱤᱭᱩᱡᱽ ᱫᱚ ᱥᱮᱸᱜᱮᱞ ᱠᱚ ᱡᱩᱞᱟ᱾ ᱪᱮᱫ ᱨᱮᱱᱟᱜ ᱥᱮᱸᱜᱮᱞ? ᱚᱱᱟ ᱵᱤᱪᱟᱹᱨᱚᱢ᱾ ᱡᱩᱢᱤᱫᱚᱜ ᱨᱮᱱᱟᱜ ᱥᱮᱸᱜᱮᱞ, ᱚᱱᱱᱟᱭ ᱵᱤᱨᱳᱫᱷ ᱨᱮ ᱞᱟᱹᱲᱦᱟᱹᱭ ᱨᱮᱱᱟᱜ ᱥᱮᱸᱜᱮᱞ, ᱡᱟᱦᱟᱸ ᱫᱚ ᱠᱳᱞᱠᱟᱛᱟ ᱨᱮ ᱩᱱ ᱢᱟᱨᱟᱝ ᱜᱷᱚᱴᱚᱱᱟ ᱜᱷᱚᱴᱟᱣ ᱮᱱᱟ, ᱨᱮᱯ ᱫᱷᱚᱨᱥᱚᱱ ᱠᱟᱛᱮ ᱢᱟᱨᱰᱟᱨ ᱦᱩᱭ ᱮᱱᱟ, ᱚᱠᱚᱭ ᱫᱤᱥᱚᱢ ᱦᱚᱲᱮ ᱵᱟᱲᱟᱭ ᱦᱚᱪᱚ ᱠᱮᱫ ᱠᱚᱣᱟ? ᱱᱤᱭᱩᱡᱽ ᱵᱟᱞᱟ ᱜᱮᱛᱚ᱾ ᱩᱱᱠᱩ ᱫᱚ ᱛᱤᱱᱟᱹᱜ ᱱᱤᱭᱩᱡᱽ ᱵᱟᱞᱟ ᱠᱚ ᱫᱷᱚᱢᱠᱟᱣ ᱞᱮᱫ ᱠᱚᱣᱟ, ᱛᱤᱱᱟᱹᱜ ᱠᱚ ᱢᱮᱛᱟᱫ ᱠᱚᱣᱟ ᱡᱮ ᱵᱟᱹᱲᱤᱡ ᱡᱤᱱᱤᱥ ᱯᱮ ᱨᱟᱠᱟᱵᱮᱜᱼᱟ᱾ ᱟᱨ ᱚᱱᱟ ᱱᱤᱭᱩᱡᱽ ᱠᱟᱨᱚᱱ ᱛᱮ ᱩᱱᱟᱹᱜ ᱢᱟᱨᱯᱤᱴ, ᱩᱱᱟᱹᱜ ᱫᱟᱝᱜᱟ, ᱩᱱᱟᱹᱜ ᱟᱱᱫᱳᱞᱚᱱ ᱦᱩᱭᱱᱟ᱾ ᱛᱤᱱ ᱫᱷᱟᱣ ᱠᱚ ᱢᱮᱛᱟᱫ ᱠᱚᱣᱟ? ᱟᱨ ᱢᱟᱣᱵᱟᱫᱤ ᱠᱟᱞᱤᱱ ᱨᱮ ᱵᱟᱰᱟᱭ ᱢᱮ, ᱢᱟᱣᱵᱟᱫᱤᱭᱟᱜ ᱦᱚᱸ ᱱᱩᱠᱩ ᱱᱤᱭᱩᱡᱽ ᱵᱟᱞᱟ ᱠᱚ ᱨᱤᱯᱳᱨᱴᱤᱝ ᱮᱫ ᱛᱟᱦᱮᱱᱟ᱾ ᱚᱠᱚᱭ ᱢᱮᱱ ᱠᱟᱫ ᱠᱚᱣᱟ ᱪᱟᱜ ᱱᱤᱭᱩᱡᱽ ᱵᱟᱞᱟ ᱩᱱᱠᱩ ᱢᱟᱣᱵᱟᱫᱤᱭᱟᱜ ᱯᱮ ᱨᱤᱯᱳᱨᱴᱤᱝ ᱮᱫᱟ? ᱱᱚᱛᱮ ᱪᱤᱯ ᱡᱟᱥᱴᱤᱥ ᱮ ᱢᱚᱱᱮᱭᱮ ᱠᱟᱱᱟ, ᱵᱤᱪᱟᱹᱨ ᱵᱟᱭ ᱵᱤᱪᱟᱹᱨ ᱮᱫᱟ, ᱵᱟᱢ ᱯᱷᱚᱭᱥᱞᱟ ᱦᱚᱴᱚ ᱠᱟᱫᱟ᱾ ᱟᱨᱮ, ᱨᱤᱯᱳᱨᱴᱤᱝ ᱚᱠᱚᱭ ᱚᱠᱟ ᱞᱮᱠᱟᱭ ᱢᱮᱱᱟ, ᱚᱱᱟ ᱜᱮ ᱛᱩᱞᱟᱹᱣ ᱦᱩᱭᱩᱜᱼᱟ᱾ ᱟᱨ ᱟᱢ ᱪᱩᱛᱤᱭᱟᱹ ᱫᱚ ᱚᱱᱟ ᱠᱞᱮᱢ ᱨᱮᱱᱟᱜ ᱫᱚ ᱪᱮᱫ ᱠᱟᱱ ᱛᱟᱢᱟ ᱭᱟ? ᱠᱞᱮᱢ ᱦᱚᱲ ᱫᱚ ᱱᱩᱠᱩ ᱠᱚ ᱦᱩᱭᱩᱜᱼᱟ᱾ ᱟᱢᱟᱜ ᱡᱩᱫᱤ ᱡᱟᱦᱟᱸᱭ ᱨᱤᱯᱳᱨᱴ ᱮ ᱦᱟᱛᱟᱣᱮᱜᱼᱟ, ᱟᱢ ᱡᱟᱦᱟᱸ ᱨᱤᱯᱳᱨᱴᱤᱝ ᱮᱢ ᱮᱢᱟᱭ ᱠᱟᱱᱟ, ᱚᱱᱟ ᱡᱩᱫᱤ ᱟᱢᱟᱜ ᱵᱚᱭᱟᱱ ᱵᱟᱫ ᱠᱟᱛᱮ ᱩᱞᱴᱟᱹ ᱥᱩᱞᱴᱟᱹᱭ ᱵᱷᱟᱭᱨᱟᱞ ᱛᱟᱢᱟ, ᱩᱞᱴᱟᱹ ᱥᱩᱞᱴᱟᱹ ᱱᱤᱭᱩᱡᱽ ᱮ ᱪᱷᱩᱲᱟᱹᱣ ᱛᱟᱢᱟ, ᱟᱢ ᱚᱱᱟᱨᱮᱢ ᱠᱞᱮᱢ ᱫᱟᱲᱮᱭᱟᱜᱼᱟ ᱡᱮ ᱤᱧ ᱫᱚ ᱱᱚᱝᱠᱟᱧ ᱢᱮᱛᱟᱫ ᱢᱮᱭᱟ, ᱱᱚᱝᱠᱟ ᱵᱟᱝ ᱠᱟᱛᱮ ᱱᱚᱝᱠᱟᱭᱮᱫ ᱛᱤᱧ ᱫᱚᱢ᱾ ᱛᱚ ᱛᱤᱦᱤᱧ ᱡᱤᱞᱤᱧ ᱥᱤᱨᱤᱧ ᱟᱹᱛᱩ ᱨᱮᱱ ᱦᱚᱲ ᱠᱚ ᱡᱟᱦᱟᱸᱭ ᱠᱚ ᱚᱱᱟ ᱨᱤᱯᱳᱨᱴ ᱠᱚ ᱮᱢ ᱠᱟᱜᱼᱟ, ᱩᱱᱠᱩ ᱵᱟᱠᱚ ᱢᱮᱱᱮᱜᱼᱟ ᱡᱮ ᱟᱞᱮᱭᱟᱜ ᱟᱢ ᱟᱞᱛᱩ ᱯᱷᱟᱞᱛᱩᱢ ᱱᱤᱭᱩᱡᱽ ᱠᱮᱫ ᱛᱟᱞᱮᱭᱟ᱾ ᱟᱨ ᱛᱤᱦᱤᱧ ᱟᱢ ᱦᱟᱹᱥᱩᱭᱮᱫ ᱢᱮᱭᱟ᱾ ᱮᱭᱟ, ᱢᱮᱛᱟ ᱠᱚᱢ, ᱩᱱᱠᱩ ᱡᱤᱞᱤᱧ ᱥᱤᱨᱤᱧ ᱟᱹᱛᱩ ᱦᱚᱲ ᱢᱮᱛᱟ ᱠᱚᱢ, ᱩᱱᱠᱩ ᱨᱳᱥᱴ ᱠᱚᱢ᱾ ᱥᱟᱶᱛᱟ ᱮᱵᱷᱮᱱ ᱨᱳᱥᱴ ᱠᱟᱛᱮ ᱫᱚ ᱟᱢᱟᱜ ᱫᱚ ᱪᱮᱫ ᱞᱟᱵᱷ? ᱱᱤᱱᱟᱹᱜ ᱦᱚᱸ ᱠᱚᱠᱞᱚ ᱵᱟᱢ ᱵᱟᱰᱟᱭ ᱞᱮᱜᱼᱟ᱾ ᱥᱟᱶᱛᱟ ᱮᱵᱷᱮᱱ ᱫᱚ ᱚᱸᱰᱮᱱᱟᱜ ᱩᱱᱠᱩᱣᱟᱜ ᱠᱟᱛᱷᱟ ᱠᱚᱭ ᱦᱟᱭᱞᱟᱭᱤᱴ ᱠᱮᱜᱼᱟ᱾ ᱟᱨ ᱚᱠᱟ ᱨᱮᱦᱚᱸ ᱱᱤᱭᱩᱡᱽ ᱫᱚ ᱵᱟᱠᱚ ᱥᱚᱢᱟᱫᱷᱟᱱᱟᱧ ᱞᱟᱹᱭᱟᱢ ᱠᱟᱱᱟ, ᱵᱟᱠᱚ ᱵᱤᱪᱟᱹᱨᱟ᱾ ᱮᱸᱰᱮᱠᱷᱟᱱ ᱪᱤᱯ ᱡᱟᱥᱴᱤᱥ ᱜᱮ ᱱᱤᱭᱩᱡᱽ ᱮ ᱠᱚᱵᱷᱟᱨ ᱠᱮᱭᱟ᱾ ᱛᱚ ᱜᱟᱛᱮ ᱠᱚ, ᱟᱵᱚ ᱵᱚ ᱵᱟᱰᱟᱭ ᱠᱮᱜᱼᱟ ᱥᱮ ᱵᱚ ᱧᱮᱞ ᱠᱮᱫ ᱜᱮᱭᱟ, ᱱᱩᱭ ᱡᱟᱦᱟᱸᱭ ᱵᱷᱩᱥ ᱜᱩᱰᱩ, ᱨᱩᱵᱤᱱ ᱜᱩᱰᱩ, ᱢᱮᱱᱫᱚ ᱵᱟᱝ ᱫᱚ ᱨᱳᱜᱟ ᱜᱩᱰᱩ, ᱵᱟᱝ ᱫᱚ ᱨᱳᱜᱟ ᱥᱴᱟᱨ ᱠᱟᱱ, ᱱᱩᱭ ᱥᱟᱶᱛᱟ ᱮᱵᱷᱮᱱᱟᱜ ᱵᱷᱩᱞ ᱮ ᱥᱟᱵ ᱠᱮᱫ ᱛᱟᱭᱟ᱾ ᱟᱨ ᱪᱮᱫ ᱠᱟᱱᱟ ᱵᱷᱩᱞ, ᱚᱣᱟᱱ ᱴᱩ ᱯᱚᱭᱮᱱᱴ ᱠᱟᱛᱮ ᱫᱚ ᱵᱟᱭ ᱞᱟᱹᱭ ᱫᱟᱲᱮᱭᱟᱜ ᱠᱟᱱᱟ᱾ ᱛᱚ ᱟᱵᱚ ᱵᱚ ᱵᱟᱲᱟᱭ ᱫᱟᱲᱮᱭᱟᱜ ᱠᱟᱱᱟ ᱛᱚ ᱱᱩᱭ ᱵᱷᱩᱥ ᱜᱩᱰᱩ ᱛᱤᱱᱟᱹᱜ ᱞᱟᱛᱟᱨ ᱨᱮᱱ ᱦᱚᱲ ᱠᱟᱱᱟᱭ᱾ ᱟᱵᱚ ᱵᱚ ᱵᱟᱲᱟᱭ ᱫᱟᱲᱮᱭᱟᱜ ᱠᱟᱱᱟ ᱛᱚ ᱱᱩᱭ ᱵᱷᱩᱥ ᱜᱩᱰᱩᱣᱟᱜ ᱛᱷᱤᱝᱠᱤᱝ ᱛᱤᱱᱟᱹᱜ ᱠᱚᱢᱡᱳᱨ ᱜᱮᱛᱟᱭᱟ᱾ ᱠᱟᱨᱚᱱ ᱛᱤᱦᱤᱧ ᱱᱚᱣᱟ ᱠᱚᱱᱴᱨᱳᱵᱷᱟᱨᱥᱤ ᱨᱟᱠᱟᱵ ᱨᱮᱱᱟᱜ ᱟᱨ ᱠᱚᱱᱴᱨᱳᱵᱷᱟᱨᱥᱤ ᱨᱮ ᱢᱤᱫᱴᱮᱡ ᱡᱚᱲᱟᱣ ᱟᱠᱟᱱ ᱛᱟᱦᱮᱱ ᱢᱟ, ᱚᱱᱠᱟᱱ ᱵᱷᱩᱥ ᱜᱩᱰᱩ ᱠᱚᱜᱮ ᱟᱥᱚᱞ ᱫᱟᱭᱤ ᱠᱟᱱᱟ ᱠᱚ᱾ ᱪᱮᱫᱟᱜ ᱥᱮ ᱥᱟᱹᱨᱤᱭᱟᱜ ᱥᱚᱛᱭᱚᱣᱟᱜ ᱡᱟᱪᱟᱭ ᱵᱟᱝ ᱠᱟᱛᱮᱫ ᱵᱮᱢᱚᱛᱞᱚᱵ ᱵᱷᱤᱰᱤᱭᱳ ᱵᱮᱱᱟᱣ ᱠᱟᱛᱮ ᱦᱟᱹᱲᱩ ᱞᱮᱠᱟᱭ ᱫᱩᱲᱩᱵ ᱟᱠᱟᱱᱟ᱾ ᱵᱟᱥ, ᱡᱟᱦᱟᱸᱭᱟᱜ ᱦᱩᱭᱩᱜ ᱵᱟᱝ ᱦᱩᱭᱩᱜ, ᱟᱭᱟᱜ ᱛᱚ ᱦᱩᱭᱩᱜ ᱠᱟᱱᱟ, ᱟᱭᱟᱜ ᱨᱮ ᱵᱷᱤᱭᱩᱡᱽ ᱛᱚ ᱦᱤᱡᱩᱜ ᱠᱟᱱᱟ, ᱢᱟᱹᱱᱤ ᱩᱯᱟᱨᱡᱚᱱ ᱫᱚ ᱦᱩᱭᱩᱜ ᱠᱟᱱᱟ᱾ ᱛᱚ ᱱᱤᱱᱟᱹᱜ ᱵᱚ ᱢᱮᱱᱟ, ᱱᱩᱭ ᱵᱷᱩᱥ ᱜᱩᱰᱩ ᱫᱚᱦᱲᱟ ᱡᱩᱫᱤ ᱱᱚᱝᱠᱟᱱᱟᱜ ᱵᱮᱢᱚᱛᱞᱚᱵ ᱨᱤᱯᱞᱟᱭ ᱵᱷᱤᱰᱤᱭᱳ, ᱨᱳᱥᱴᱤᱝ ᱵᱷᱤᱰᱤᱭᱳᱭ ᱟᱹᱜᱩᱭᱟ ᱥᱮ, ᱟᱵᱚ ᱦᱚᱸ ᱵᱟᱨ ᱵᱟᱨ ᱱᱩᱭ ᱨᱤᱯᱞᱟᱭ ᱵᱚ ᱮᱢᱟᱭᱟ᱾ ᱪᱮᱫᱟᱜ ᱥᱮ ᱱᱚᱝᱠᱟᱱ ᱠᱚ ᱨᱳᱥᱴᱟᱨ ᱠᱷᱟᱹᱛᱤᱨ ᱜᱮ ᱛᱤᱦᱤᱧ ᱥᱚᱢᱟᱡᱽ ᱨᱮ ᱢᱤᱫ ᱞᱮᱠᱟ ᱫᱚᱱᱫᱚ ᱦᱚᱸ ᱵᱮᱱᱟᱣ ᱫᱟᱲᱮᱭᱟᱜᱼᱟ᱾ ᱡᱟᱦᱟᱸᱭ ᱠᱚ ᱱᱤᱛ ᱱᱤᱭᱩᱡᱽ ᱞᱮᱠᱟ ᱛᱮᱠᱚ ᱠᱟᱹᱢᱤ ᱠᱟᱱᱟ, ᱜᱨᱟᱣᱩᱱᱰ ᱡᱤᱨᱳ ᱨᱮᱱᱟᱜ ᱨᱤᱯᱳᱨᱴ, ᱵᱩᱜᱤ ᱟᱨ ᱵᱟᱹᱲᱤᱡ, ᱥᱟᱹᱨᱤ ᱟᱨ ᱮᱲᱮ, ᱥᱟᱱᱟᱢ ᱞᱮᱠᱟᱱᱟᱜ ᱠᱚ ᱛᱩᱢᱟᱹᱞ ᱟᱵᱚᱱ ᱠᱟᱱᱟ᱾ ᱢᱮᱱᱠᱷᱟᱱ ᱨᱤᱯᱳᱨᱴᱟᱨ ᱦᱚᱲ ᱫᱚ, ᱩᱱᱠᱩ ᱫᱚ ᱵᱤᱪᱟᱹᱨᱚᱠ ᱫᱚ ᱵᱟᱝ ᱠᱟᱱᱟ ᱠᱚ, ᱯᱷᱚᱭᱥᱞᱟ ᱮᱢ ᱦᱚᱲ ᱫᱚ ᱵᱟᱝ ᱠᱟᱱᱟ ᱠᱚ᱾ ᱩᱱᱠᱩ ᱫᱚ ᱡᱟᱥᱴ ᱯᱷᱤᱞᱰ ᱨᱮᱱᱟᱜ ᱠᱟᱛᱷᱟ ᱠᱚ ᱫᱤᱥᱚᱢ ᱦᱚᱲ ᱛᱟᱞᱟ ᱨᱮᱠᱚ ᱯᱟᱥᱱᱟᱣ ᱟᱵᱚᱱᱟ᱾ ᱟᱨ ᱫᱤᱥᱚᱢ ᱨᱮᱱ ᱦᱚᱲ ᱠᱚ, ᱯᱟᱨᱜᱟᱱᱟ, ᱵᱩᱫᱽᱫᱷᱤᱡᱤᱵᱤ, ᱥᱩᱥᱟᱹᱨᱤᱭᱟᱹ ᱠᱚ ᱚᱱᱟ ᱠᱚ ᱵᱟᱰᱟᱭ ᱠᱟᱛᱮ ᱟᱵᱚ ᱚᱱᱟ ᱠᱚ ᱤᱫᱤ ᱠᱟᱛᱮ ᱥᱚᱢᱟᱫᱷᱟᱱ ᱵᱚᱱ ᱠᱚᱨᱟᱣ ᱫᱟᱲᱮᱭᱟᱜᱼᱟ᱾ ᱱᱚᱣᱟ ᱠᱟᱱᱟ ᱢᱩᱞ ᱰᱟᱦᱟᱨ ᱥᱮ ᱟᱥᱚᱞ ᱰᱟᱦᱟᱨ ᱫᱚ᱾ ᱢᱮᱱᱠᱷᱟᱱ ᱛᱤᱦᱤᱧ ᱱᱚᱝᱠᱟᱱ ᱨᱤᱯᱳᱨᱴᱟᱨ ᱠᱚ ᱪᱮᱛᱟᱱ ᱮᱞᱤᱜᱮᱥᱚᱱ ᱞᱟᱜᱟᱣ ᱞᱮᱠᱷᱟᱱ ᱪᱮᱫ ᱪᱤᱠᱟᱹᱜᱼᱟ? ᱟᱵᱚ ᱥᱚᱢᱟᱡᱽ ᱨᱮ ᱟᱵᱚ ᱵᱚ ᱵᱟᱰᱟᱭ ᱜᱮᱭᱟ, ᱟᱹᱰᱤ ᱠᱚᱢ ᱜᱮᱭᱟ ᱠᱚ ᱟᱵᱚ ᱥᱚᱢᱟᱡᱽ ᱨᱮ ᱱᱤᱭᱩᱡᱽ, ᱟᱹᱰᱤ ᱠᱚᱢ ᱜᱮᱭᱟ ᱠᱚ ᱟᱵᱚ ᱥᱚᱢᱟᱡᱽ ᱨᱮᱱ ᱨᱤᱯᱳᱨᱴᱟᱨ ᱠᱚ᱾ ᱮᱸᱰᱮᱠᱷᱟᱱ ᱱᱚᱝᱠᱟᱱ ᱨᱤᱯᱳᱨᱴᱟᱨ ᱠᱚ ᱡᱩᱫᱤ ᱟᱵᱚ ᱥᱳᱠᱳᱡᱽ ᱠᱚᱣᱟ, ᱵᱮᱢᱚᱛᱞᱚᱵ ᱵᱚ ᱨᱳᱥᱴᱤᱝ ᱠᱚᱣᱟ, ᱮᱸᱰᱮᱠᱷᱟᱱ ᱨᱳᱥᱴᱟᱨ ᱵᱮᱢᱚᱛᱞᱚᱵ ᱵᱚ ᱨᱳᱥᱴᱤᱝ ᱠᱚᱣᱟ, ᱮᱸᱰᱮᱠᱷᱟᱱ ᱱᱚᱝᱠᱟᱱ ᱨᱤᱯᱳᱨᱴᱟᱨ ᱠᱚ ᱵᱚᱱᱫᱚ ᱫᱟᱲᱮᱭᱟᱜᱼᱟ ᱥᱮ ᱵᱟᱹᱜᱤ ᱫᱟᱲᱮᱭᱟᱜᱼᱟ ᱠᱚ᱾ ᱟᱨ ᱟᱵᱚ ᱥᱟᱱᱟᱢ ᱦᱚᱲ ᱯᱟᱞᱮᱱ ᱥᱟᱸᱜᱮ ᱦᱚᱲ ᱜᱮ ᱛᱮᱦᱮᱧ ᱱᱩᱜᱼᱩ ᱱᱚᱝᱠᱟᱱ ᱵᱷᱩᱥ ᱜᱩᱰᱩ ᱠᱚ ᱡᱟᱦᱟᱸᱭ ᱵᱮᱢᱚᱛᱞᱚᱵ ᱨᱤᱯᱞᱟᱭ ᱟᱹᱜᱩᱭᱮᱫᱼᱟᱭ, ᱱᱩᱭ ᱪᱮᱛᱟᱱ ᱜᱮ ᱛᱤ ᱛᱷᱟᱭᱚ ᱠᱟᱛᱮ ᱵᱚ ᱥᱟᱨᱦᱟᱣᱮᱫ ᱠᱚᱣᱟ᱾ ᱵᱟᱝᱢᱟ ᱵᱷᱩᱥ ᱜᱩᱰᱩ ᱟᱹᱰᱤ ᱥᱟᱹᱨᱤ ᱠᱟᱛᱷᱟᱭ ᱨᱚᱲᱮᱫᱼᱟ᱾ ᱛᱮᱦᱮᱧ ᱱᱩᱭ ᱵᱷᱩᱥ ᱜᱩᱰᱩ ᱢᱟ ᱟᱡᱚᱫᱤᱭᱟᱹ ᱵᱩᱨᱩ ᱜᱮ ᱵᱟᱭ ᱫᱮᱡ ᱞᱮᱱᱟ, ᱡᱤᱞᱤᱧ ᱥᱮᱨᱮᱧ ᱦᱚᱸ ᱵᱟᱭ ᱪᱟᱞᱟᱣ ᱞᱮᱱᱟ᱾ ᱛᱚ ᱚᱸᱰᱮᱱᱟᱜ ᱯᱚᱨᱤᱥᱛᱷᱤᱛᱤ, ᱚᱸᱰᱮᱱᱟᱜ ᱨᱚᱦᱚᱥᱭᱚ ᱥᱮ ᱚᱸᱰᱮᱱᱟᱜ ᱜᱷᱚᱴᱚᱱᱟ ᱤᱫᱤ ᱠᱟᱛᱮ ᱪᱮᱫ ᱦᱚᱸ ᱱᱩᱭᱟᱜ ᱵᱟᱰᱟᱭ ᱵᱟᱹᱱᱩᱜ ᱛᱟᱭᱟ᱾ ᱱᱩᱭ ᱫᱚ ᱡᱟᱦᱟᱸ ᱜᱮ ᱥᱳᱥᱟᱞ ᱢᱤᱰᱤᱭᱟ ᱛᱟᱞᱟᱛᱮ ᱧᱮᱞᱮᱜᱼᱟ, ᱚᱱᱟ ᱤᱫᱤ ᱠᱟᱛᱮ ᱜᱮ ᱵᱷᱤᱰᱤᱭᱳᱭ ᱵᱮᱱᱟᱣᱮᱜᱼᱟ᱾ ᱮᱸᱰᱮᱠᱷᱟᱱ ᱚᱠᱟᱴᱟᱜ ᱵᱚ ᱯᱟᱹᱛᱭᱟᱹᱣᱟ? ᱡᱟᱦᱟᱸᱭ ᱫᱚ ᱜᱨᱟᱣᱩᱱᱰ ᱡᱤᱨᱳ ᱨᱮ ᱥᱮᱱ ᱠᱟᱛᱮ ᱚᱸᱰᱮᱱᱟᱜ ᱠᱟᱛᱷᱟ ᱨᱤᱯᱳᱨᱴᱤᱝ ᱟᱠᱟᱨ ᱛᱮᱭ ᱯᱟᱥᱱᱟᱣ ᱟᱵᱚᱱ ᱠᱟᱱᱟ, ᱢᱮᱱᱠᱷᱟᱱ ᱩᱱᱤ ᱫᱚ ᱵᱟᱭ ᱵᱤᱪᱟᱹᱨᱮᱫ ᱠᱟᱱᱟ᱾ ᱟᱨ ᱡᱟᱦᱟᱸᱭ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱨᱮ ᱧᱮᱞ ᱠᱟᱛᱮ ᱵᱷᱤᱰᱤᱭᱳᱭ ᱵᱮᱱᱟᱣᱮᱫᱼᱟ, ᱫᱤᱥᱚᱢ ᱦᱚᱲ ᱠᱚ ᱛᱟᱞᱟᱨᱮ ᱵᱤᱪᱟᱹᱨᱮ ᱯᱟᱥᱱᱟᱣᱮᱫᱼᱟ, ᱢᱮᱱ ᱞᱮᱠᱟ ᱮᱴᱟᱜ ᱥᱮᱫ ᱰᱟᱭᱵᱷᱟᱨᱴᱮᱫ ᱵᱚᱱᱟᱭ ᱥᱟᱱᱟᱢ ᱫᱤᱥᱩᱣᱟᱹ ᱠᱚ᱾ ᱟᱨ ᱱᱚᱣᱟ ᱞᱟᱹᱜᱤᱫ ᱜᱮ ᱛᱤᱦᱤᱧ ᱥᱟᱶᱛᱟ ᱮᱵᱷᱮᱱ ᱵᱚᱱ ᱦᱤᱨᱠᱟᱹᱣᱟᱭ ᱠᱟᱱᱟ ᱡᱮ ᱥᱟᱶᱛᱟ ᱮᱠᱷᱮᱱ ᱵᱷᱩᱞ ᱵᱟᱨᱛᱟᱭ ᱮᱢᱮᱜᱼᱟ, ᱥᱟᱶᱛᱟ ᱮᱵᱷᱮᱱ ᱫᱤᱥᱚᱢ ᱦᱚᱲ ᱠᱚ ᱛᱟᱞᱟᱨᱮ ᱫᱷᱩᱲᱤ ᱮᱨ ᱠᱟᱱᱟ᱾ ᱭᱟ, ᱥᱟᱶᱛᱟ ᱮᱵᱷᱮᱱ ᱫᱤᱥᱚᱢ ᱦᱚᱲᱟᱜ ᱢᱮᱫ ᱨᱮ ᱫᱷᱩᱲᱤ ᱮᱨ ᱨᱮᱱᱟᱜ ᱞᱟᱵᱷ ᱫᱚ ᱪᱮᱫ ᱛᱟᱭ? ᱟᱨ ᱮᱨ ᱠᱟᱛᱮᱫ ᱜᱮ ᱵᱟᱭ ᱪᱤᱠᱟᱹᱭᱟ᱾ ᱱᱩᱭᱟᱜ ᱠᱟᱹᱢᱤ ᱛᱟᱱ ᱠᱟᱱ ᱛᱟᱭ ᱜᱮᱭᱟ ᱥᱟᱹᱨᱤᱭᱟᱜ ᱟᱨ ᱮᱲᱮᱭᱟᱜ, ᱵᱩᱜᱤᱭᱟᱜ ᱟᱨ ᱵᱟᱹᱲᱤᱡᱟᱜ, ᱥᱟᱱᱟᱢ ᱞᱮᱠᱟᱱᱟᱜ ᱠᱟᱛᱷᱟ ᱠᱚ ᱥᱳᱥᱟᱞ ᱢᱤᱰᱤᱭᱟ ᱨᱮ ᱟᱭᱟᱜ ᱱᱤᱭᱩᱡᱽ ᱛᱟᱞᱟᱛᱮᱭ ᱯᱟᱥᱱᱟᱣᱟ᱾ ᱟᱨ ᱚᱱᱟ ᱢᱟ ᱫᱤᱥᱚᱢ ᱦᱚᱲ ᱵᱚ ᱵᱤᱪᱟᱹᱨ ᱜᱮᱭᱟ᱾ ᱛᱚ ᱵᱷᱩᱥ ᱜᱩᱰᱩ, ᱱᱚᱣᱟ ᱟᱢᱤᱧ ᱢᱮᱛᱟᱢ ᱠᱟᱱᱟ, ᱛᱤᱦᱤᱧ ᱱᱚᱣᱟ ᱠᱟᱛᱷᱟ ᱡᱟᱦᱟᱸᱢ ᱢᱮᱱᱮᱫᱼᱟ ᱡᱮ ᱥᱟᱶᱛᱟ ᱮᱵᱷᱮᱱ, ᱟᱢ ᱪᱮᱫᱟᱜ ᱮᱢ ᱢᱮᱱᱟ ᱡᱮ ᱯᱚᱭᱥᱟ ᱛᱮ ᱱᱩᱭᱮ ᱯᱟᱲᱦᱟᱣᱮᱫ ᱠᱚᱣᱟ? ᱟᱢ ᱪᱮᱫᱟᱜ ᱮᱢ ᱯᱷᱚᱭᱥᱞᱟᱭᱟ? ᱛᱚ ᱱᱚᱛᱮ ᱟᱨᱦᱚᱸᱢ ᱢᱮᱱᱮᱫᱼᱟ ᱱᱚᱣᱟ ᱫᱚ ᱩᱱᱠᱩᱣᱟᱜ ᱠᱟᱛᱷᱟᱢ ᱨᱚᱲᱮᱫᱼᱟ, ᱢᱟᱱᱮ ᱩᱱᱠᱩᱣᱟᱜ ᱠᱟᱛᱷᱟᱢ ᱦᱟᱭᱞᱟᱭᱤᱴᱮᱫᱼᱟ᱾ ᱟᱨᱮ ᱱᱤᱭᱩᱡᱟᱜ ᱢᱟ, ᱨᱤᱯᱳᱨᱴᱟᱨ ᱢᱟ ᱠᱟᱛᱷᱟ ᱦᱟᱭᱞᱟᱭᱤᱴ ᱨᱮᱱᱟᱜ ᱜᱮ ᱠᱟᱹᱢᱤ ᱠᱟᱱ ᱛᱟᱠᱚᱣᱟ᱾ ᱛᱚ ᱱᱚᱣᱟ ᱨᱮ ᱜᱟᱞᱟᱛ ᱪᱮᱫ ᱛᱟᱭ? ᱡᱟᱦᱟᱸ ᱨᱮᱫᱚ ᱟᱢᱮᱢ ᱞᱟᱹᱭ ᱠᱮᱜᱼᱟ ᱡᱮ ᱡᱟᱦᱟᱸ ᱵᱟᱹᱲᱤᱡᱟᱜ ᱡᱤᱱᱤᱥ ᱫᱚ ᱪᱟᱢ ᱥᱟᱵ ᱨᱟᱠᱟᱵᱟ, ᱮᱸᱰᱮᱠᱷᱟᱱ ᱨᱮᱯ ᱮᱫ ᱠᱚ, ᱫᱷᱚᱨᱥᱚᱱ ᱮᱫ ᱠᱚ, ᱠᱷᱩᱱ ᱮᱫ ᱠᱚ, ᱢᱟᱨᱰᱟᱨ ᱮᱫ ᱠᱚ, ᱡᱟᱦᱟᱸᱭ ᱱᱤᱭᱩᱡᱽ ᱠᱚ ᱨᱟᱠᱟᱵᱮᱜᱼᱟ, ᱩᱱᱠᱩ ᱫᱚ ᱚᱱᱟ ᱵᱟᱹᱲᱤᱡᱟᱜ ᱠᱚ ᱥᱟᱵ ᱨᱟᱠᱟᱵᱮᱜᱼᱟ᱾ ᱛᱚ ᱩᱱᱠᱩ ᱦᱚᱸ ᱪᱮᱫ ᱟᱢᱮᱢ ᱢᱮᱛᱟ ᱫᱟᱲᱮᱭᱟᱠᱚᱣᱟ? ᱩᱱᱠᱩ ᱦᱚᱸ ᱪᱮᱫ ᱟᱢᱮᱢ ᱠᱩᱠᱞᱤ ᱫᱟᱲᱮᱭᱟᱠᱚᱣᱟ ᱡᱮ ᱪᱮᱫᱟᱜ ᱚᱱᱟ ᱵᱟᱹᱲᱤᱡᱟᱜ ᱯᱮ ᱨᱟᱠᱟᱵᱮᱜᱼᱟ? ᱢᱟᱲᱟᱝ ᱨᱤᱯᱳᱨᱴ ᱨᱮᱱᱟᱜ ᱠᱟᱹᱢᱤ ᱦᱚᱨᱟ ᱵᱟᱲᱟᱭ ᱞᱮᱢ, ᱪᱮᱫ ᱞᱮᱠᱟ ᱠᱚ ᱨᱤᱯᱳᱨᱴᱤᱝᱟ, ᱱᱤᱭᱩᱡᱽ ᱫᱚ ᱪᱮᱫ ᱠᱚᱠᱚ ᱦᱟᱛᱟᱣᱟ᱾ ᱤᱱᱟᱹ ᱠᱮ ᱛᱟᱭᱚᱢ ᱥᱟᱶᱛᱟ ᱮᱵᱷᱮᱱᱮᱢ ᱫᱷᱚᱢᱠᱟᱣᱮᱭᱟ᱾ ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱱᱚᱣᱟ ᱟᱵᱚ ᱣᱟᱨᱞᱰ ᱨᱮ, ᱱᱚᱣᱟ ᱤᱱᱰᱤᱭᱟ ᱨᱮ ᱚᱠᱚᱭ ᱱᱤᱭᱩᱡᱟᱨ, ᱚᱠᱚᱭ ᱱᱤᱭᱩᱡᱽ ᱵᱟᱞᱟ ᱪᱤᱯ ᱡᱟᱥᱴᱤᱥ ᱞᱮᱠᱟ ᱠᱚ ᱵᱤᱪᱟᱹᱨᱮᱜᱼᱟ? ᱥᱮ ᱚᱠᱚᱭ ᱱᱤᱭᱩᱡᱽ ᱠᱳᱨᱴ ᱨᱮ ᱥᱟᱹᱠᱷᱤ ᱠᱚ ᱮᱢᱟ? ᱟᱨ ᱢᱤᱫᱴᱟᱝ ᱡᱚᱵᱟᱵ ᱮᱢ ᱢᱮ ᱡᱮ ᱱᱤᱭᱩᱡᱽ ᱠᱚ ᱠᱳᱨᱴ ᱨᱮᱠᱚ ᱥᱟᱹᱠᱷᱤ ᱠᱚ ᱮᱢᱟ ᱥᱮ ᱪᱤᱯ ᱡᱟᱥᱴᱤᱥ ᱞᱮᱠᱟ ᱠᱚ ᱵᱤᱪᱟᱹᱨᱟ, ᱱᱚᱣᱟ ᱯᱨᱩᱯᱷ ᱥᱟᱞᱟᱜ ᱫᱮᱠᱷᱟᱣ ᱢᱮ᱾ ᱵᱟᱢ ᱫᱮᱠᱷᱟᱣ ᱫᱟᱲᱮᱭᱟᱜ ᱠᱷᱟᱡ ᱫᱚ ᱪᱩᱯᱪᱟᱯ ᱟᱢᱟᱜ ᱚᱱᱟ ᱵᱷᱩᱜᱟᱹᱜ ᱨᱮ ᱵᱚᱞᱚ ᱠᱟᱛᱮ ᱵᱟᱭ ᱠᱚᱜ ᱢᱮ᱾ ᱵᱩᱡᱷᱟᱹᱣ? ᱵᱷᱩᱡᱽ ᱜᱩᱰᱩ, ᱟᱢᱤᱧ ᱢᱮᱛᱟᱢ ᱠᱟᱱᱟ, ᱫᱤᱥᱚᱢ ᱦᱚᱲ ᱵᱷᱩᱞ ᱰᱟᱦᱟᱨ ᱛᱮ ᱟᱞᱚᱢ ᱰᱟᱨᱦᱟᱣ ᱠᱚᱣᱟ, ᱵᱟᱝᱠᱷᱟᱱ ᱱᱮᱠᱥᱴ ᱵᱷᱤᱰᱤᱭᱳ ᱟᱢ ᱞᱟᱹᱜᱤᱫ ᱨᱤᱯᱞᱟᱭ ᱛᱤᱧ ᱵᱚᱲᱦᱮᱜᱼᱟ᱾ ᱛᱚ ᱜᱟᱛᱮ ᱠᱚ, ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸᱭ ᱠᱚ ᱱᱤᱭᱟᱹ ᱢᱟᱲᱟᱝ ᱨᱮᱱᱟᱜ ᱵᱷᱤᱰᱤᱭᱳ ᱨᱮ ᱟᱵᱚ ᱵᱚ ᱠᱚᱢᱮᱱᱴ ᱟᱠᱟᱫᱟ, ᱚᱠᱚᱭ ᱠᱚᱫᱚ ᱵᱚ ᱞᱟᱹᱭᱮᱜᱼᱟ ᱡᱮ 700 ᱴᱟᱠᱟ ᱛᱮᱫᱚ ᱪᱮᱫ ᱦᱩᱭᱩᱜᱼᱟ, ᱩᱱᱠᱩ ᱠᱚᱫᱚᱧ ᱢᱮᱱᱟ ᱯᱟᱞᱮᱱ ᱚᱱᱟ ᱮᱠᱥᱯᱞᱮᱱ ᱵᱷᱤᱰᱤᱭᱳ ᱟᱵᱚ ᱢᱩᱪᱟᱹᱫ ᱦᱟᱹᱵᱤᱡ ᱯᱟᱞᱮᱱ ᱵᱟᱵᱚ ᱧᱮᱞ ᱟᱠᱟᱫ᱾ ᱱᱚᱣᱟ ᱠᱟᱨᱚᱱ ᱛᱮ ᱱᱚᱝᱠᱟᱱᱟᱜ ᱠᱚᱢᱮᱱᱴ ᱵᱚᱱ ᱠᱚᱢᱮᱱᱴᱮᱜᱼᱟ᱾ ᱛᱚ ᱜᱟᱛᱮ ᱠᱚ, ᱛᱮᱦᱮᱧ ᱱᱚᱣᱟ ᱟᱡᱚᱫᱤᱭᱟᱹ ᱵᱩᱨᱩ ᱨᱮ ᱟᱭᱢᱟ ᱜᱚᱴᱟᱝ ᱱᱚᱝᱠᱟᱱᱟᱜ ᱟᱥᱲᱟ ᱪᱟᱞᱟᱜ ᱠᱟᱱᱟ, ᱡᱟᱦᱟᱸ ᱫᱚ 500, 700, 1000 ᱴᱟᱠᱟ ᱥᱚᱝᱥᱛᱷᱟ ᱴᱷᱮᱡ ᱠᱚ ᱧᱟᱢᱮᱜᱼᱟ᱾ ᱚᱱᱠᱟᱛᱮ ᱟᱠᱚᱣᱟᱜ ᱤᱛᱩᱱ ᱟᱥᱲᱟ ᱠᱚ ᱪᱟᱞᱟᱣᱮᱫ ᱠᱟᱱᱟ᱾ ᱢᱮᱱᱠᱷᱟᱱ ᱛᱮᱦᱮᱧ ᱱᱚᱜᱼᱚᱭ ᱡᱮ ᱢᱤᱫᱴᱤᱡ ᱮᱲᱮ ᱠᱟᱛᱷᱟ ᱠᱟᱨᱚᱱ ᱛᱮ ᱵᱟᱹᱠᱤ ᱟᱡᱚᱫᱤᱭᱟᱹ ᱵᱩᱨᱩ ᱨᱮ ᱡᱟᱦᱟᱸ ᱱᱚᱝᱠᱟᱱᱟᱜ ᱟᱥᱲᱟ ᱠᱚ ᱪᱟᱞᱟᱜ ᱠᱟᱱᱟ, ᱚᱱᱟᱨᱮ ᱮᱯᱷᱮᱠᱴᱮᱰ ᱯᱟᱲᱟᱣ ᱟᱠᱟᱱᱟ᱾ ᱢᱮᱱᱫᱚ ᱩᱱᱠᱩ ᱥᱚᱝᱥᱛᱷᱟ ᱠᱚ ᱞᱟᱹᱭᱮᱜᱼᱟ, ᱟᱯᱮ ᱫᱚ ᱱᱚᱝᱠᱟᱱ ᱜᱮᱭᱟᱯᱮ, ᱟᱯᱮ ᱫᱚ ᱜᱚᱲᱚ ᱠᱟᱛᱮ ᱦᱚᱸ ᱫᱷᱳᱠᱟ ᱯᱮ ᱮᱢᱚᱜᱼᱟ, ᱜᱚᱲᱚ ᱠᱟᱛᱮ ᱦᱚᱸ ᱵᱟᱝ ᱜᱚᱲᱚ ᱨᱮᱱᱟᱜ ᱠᱟᱛᱷᱟ ᱯᱮ ᱨᱚᱲᱟ᱾ ᱚᱱᱟ ᱞᱮᱠᱟᱛᱮ ᱱᱤᱛ ᱟᱭᱢᱟ ᱱᱚᱝᱠᱟᱱᱟᱜ ᱤᱛᱩᱱ ᱟᱥᱲᱟ ᱡᱟᱦᱟᱸ ᱫᱚ ᱯᱷᱨᱤ ᱛᱮᱜᱮ ᱪᱟᱞᱟᱜ ᱠᱟᱱᱟ, ᱢᱮᱱᱫᱚ ᱩᱱᱠᱩ ᱜᱤᱫᱽᱨᱟᱹ ᱠᱚᱨᱮᱱ ᱜᱟᱨᱡᱮᱱ ᱠᱚᱴᱷᱮᱡ ᱠᱳᱱᱳ ᱯᱩᱭᱥᱟᱹ ᱵᱟᱝ ᱠᱚ ᱦᱟᱛᱟᱣᱮᱫᱼᱟ, ᱢᱮᱱᱠᱷᱟᱱ ᱩᱱᱠᱩ ᱯᱟᱲᱦᱟᱜ ᱮᱫ ᱠᱚᱛᱮ ᱠᱚ ᱚᱱᱟ ᱟᱥᱲᱟ ᱠᱚ ᱪᱟᱞᱟᱣᱮᱫ ᱠᱟᱛᱮ ᱱᱩᱠᱩ ᱥᱚᱝᱥᱛᱷᱟ ᱴᱷᱮᱱ, NGO ᱴᱷᱮᱱ ᱟᱠᱚ ᱠᱚ ᱜᱚᱲᱚ ᱦᱟᱛᱟᱣ ᱠᱟᱛᱮ ᱟᱠᱚ ᱯᱚᱠᱮᱴ ᱢᱟᱱᱤ ᱠᱚ ᱠᱚᱨᱟᱣ ᱡᱚᱱᱚᱜ ᱠᱟᱱᱟ᱾ ᱟᱨ ᱱᱚᱣᱟ ᱠᱟᱨᱚᱱ ᱛᱮᱜᱮ ᱛᱮᱦᱮᱧ ᱱᱚᱣᱟ ᱵᱩᱨᱩ ᱫᱤᱥᱚᱢ ᱨᱮᱱ ᱦᱚᱲ ᱠᱚ ᱟᱹᱰᱤ ᱫᱩᱠ ᱨᱮ ᱢᱮᱱᱟᱜ ᱠᱚᱣᱟ᱾ ᱠᱟᱨᱚᱱ ᱢᱤᱫᱴᱟᱝ NGO ᱫᱷᱳᱠᱟᱭᱮᱱ ᱛᱮ ᱟᱭᱢᱟ ᱜᱟᱱ ᱤᱛᱩᱱ ᱟᱥᱲᱟ ᱵᱚᱱᱫᱚᱜ ᱰᱟᱦᱟᱨ ᱨᱮ ᱢᱮᱱᱟᱜᱼᱟ᱾ ᱛᱚ ᱫᱤᱥᱚᱢ ᱦᱚᱲ ᱠᱚ ᱪᱮᱫ ᱟᱯᱮ ᱚᱱᱟ ᱜᱮᱯᱮ ᱠᱷᱚᱡᱚᱜ ᱠᱟᱱᱟ? ᱢᱤᱫᱴᱤᱡ ᱵᱟᱧᱪᱟᱣ ᱠᱟᱛᱮ ᱵᱟᱹᱠᱤ 10 ᱜᱚᱴᱟᱝ, 80 ᱜᱚᱴᱟᱝ ᱟᱥᱲᱟ ᱵᱚᱱᱫᱚᱜ ᱢᱟ, ᱢᱩᱪᱟᱹᱫᱚᱜ ᱢᱟ? ᱥᱮ ᱡᱟᱦᱟᱸ ᱛᱤᱱᱟᱹᱜ ᱟᱡᱚᱫᱤᱭᱟᱹ ᱵᱩᱨᱩ ᱨᱮ ᱤᱛᱩᱱ ᱟᱥᱲᱟ ᱵᱮᱱᱟᱣ ᱟᱠᱟᱱᱟ, ᱚᱱᱟ ᱥᱟᱱᱟᱢᱟᱜ ᱵᱟᱧᱪᱟᱣ ᱛᱟᱦᱮᱱ ᱢᱟ, ᱥᱟᱱᱟᱢᱟᱜ ᱪᱟᱹᱞᱩ ᱛᱟᱦᱮᱱ ᱢᱟ? ᱚᱠᱟᱴᱟᱜ ᱵᱚ ᱠᱷᱚᱡᱽ ᱠᱟᱱᱟ? ᱢᱟᱲᱟᱝ ᱵᱷᱤᱰᱤᱭᱳ ᱨᱤᱧ ᱞᱟᱹᱭ ᱠᱟᱫᱟ, 120 ᱴᱟᱠᱟ ᱞᱟᱹᱜᱤᱫ ᱢᱤᱫ ᱵᱚᱡᱷᱟ ᱥᱟᱦᱟᱱ 10-12 ᱠᱤᱞᱳᱢᱤᱴᱟᱨ ᱪᱟᱞᱟᱜ ᱦᱩᱭᱩᱜ ᱛᱟᱠᱚᱣᱟ᱾ ᱱᱚᱣᱟ ᱯᱮ ᱵᱟᱰᱟᱭ ᱫᱟᱲᱮᱭᱟᱜ ᱠᱟᱱᱟ? ᱢᱮᱱᱠᱷᱟᱱ ᱩᱱᱠᱩ ᱵᱩᱨᱩ ᱫᱤᱥᱚᱢ ᱨᱮᱱ ᱦᱚᱲ ᱠᱚ ᱯᱟᱞᱮᱱ ᱫᱚ ᱟᱠᱚ ᱚᱲᱟᱜ ᱫᱩᱣᱟᱹᱨ ᱥᱮ ᱟᱥᱮ ᱯᱟᱥᱮ ᱨᱮᱦᱚᱸ ᱚᱱᱠᱟᱱᱟᱜ ᱥᱟᱦᱟᱱ ᱞᱮᱠᱟᱱᱟᱜ ᱫᱟᱨᱮ ᱵᱟᱭ ᱧᱟᱢᱟ᱾ ᱩᱱᱤ ᱦᱚᱸ ᱩᱱ ᱚᱠᱛᱚ ᱥᱟᱦᱟᱱ ᱯᱟᱸᱡᱟ ᱞᱟᱹᱜᱤᱫ 2-3 ᱠᱤᱞᱳᱢᱤᱴᱟᱨ ᱦᱚᱸ ᱪᱟᱞᱟᱜ ᱦᱩᱭ ᱟᱭ ᱛᱟᱭᱟ᱾ ᱟᱨ ᱚᱱᱟ ᱥᱟᱦᱟᱱ ᱢᱟᱜ ᱠᱟᱛᱮᱫ, ᱥᱟᱦᱟᱱ ᱠᱟᱛᱮᱫ ᱵᱩᱨᱩ ᱪᱚᱴ ᱠᱷᱚᱱᱟᱜ ᱟᱬᱜᱚ ᱟᱹᱰᱤᱜᱟᱱ ᱦᱮᱨᱮᱥᱢᱮᱱᱴ ᱢᱮᱱᱟᱜᱼᱟ ᱚᱱᱟ 120 ᱴᱟᱠᱟ ᱞᱟᱹᱜᱤᱫ᱾ ᱛᱚ ᱛᱮᱦᱮᱧ ᱛᱤᱱᱟᱹᱜ ᱜᱟᱱ ᱦᱚᱲ ᱵᱚ ᱢᱮᱱᱟ 700 ᱴᱟᱠᱟ ᱫᱚ ᱪᱮᱫ ᱦᱩᱭᱩᱜᱼᱟ? ᱛᱚ ᱵᱩᱨᱩ ᱫᱤᱥᱚᱢ ᱨᱮᱢ ᱛᱟᱦᱮᱸ ᱞᱮᱱᱠᱷᱟᱱ 700 ᱴᱟᱠᱟ ᱜᱮ ᱟᱹᱰᱤ ᱢᱟᱨᱟᱝ ᱮᱢ ᱢᱚᱱᱮ ᱠᱮᱭᱟ᱾ ᱛᱮᱦᱮᱧ ᱟᱹᱛᱩ ᱫᱤᱥᱚᱢ ᱨᱮ ᱢᱮᱱᱟᱜ ᱢᱮᱛᱮ ᱟᱢᱮᱢ ᱢᱮᱱᱫᱟ, "ᱵᱟᱦ, 700 ᱴᱟᱠᱟ ᱫᱚ ᱪᱮᱫ ᱦᱚᱸ ᱵᱟᱝ ᱠᱟᱱᱟ, ᱢᱤᱫ ᱫᱤᱱ ᱨᱤᱧ ᱠᱟᱢᱟᱣᱟ᱾" ᱟᱨᱮ, ᱵᱩᱨᱩ ᱫᱤᱥᱚᱢ ᱨᱮᱫᱚ ᱠᱚᱭᱚᱜ ᱠᱟᱛᱮᱢ ᱛᱟᱦᱮᱱᱟ, ᱠᱤᱥᱱᱤ ᱞᱮᱠᱟᱢ ᱪᱟᱦᱟᱵᱟ᱾ ᱠᱟᱨᱚᱱ ᱚᱸᱰᱮ ᱫᱚ ᱮᱴᱟᱜ ᱨᱩᱡᱤ ᱨᱳᱡᱽᱜᱟᱨ ᱫᱚ ᱵᱟᱹᱱᱩᱜᱼᱟ, ᱥᱟᱦᱟᱱ ᱫᱟᱹᱛᱟᱹᱱᱤ ᱟᱹᱠᱷᱨᱤᱧ ᱜᱮ᱾ ᱪᱟᱥ ᱢᱮᱱᱟᱜ ᱛᱟᱠᱚᱣᱟ, ᱪᱟᱥ ᱪᱮᱛᱟᱱ ᱨᱮᱦᱚᱸ ᱱᱤᱨᱵᱷᱚᱨ ᱠᱟᱛᱮ ᱚᱦᱚᱢ ᱛᱟᱦᱮᱸ ᱫᱟᱲᱮᱭᱟᱜᱼᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱛᱚ? ᱟᱨ ᱵᱷᱚᱭᱮᱥ ᱚᱯᱷ ᱠᱷᱮᱨᱣᱟᱞ ᱫᱚ ᱵᱟᱭ ᱞᱟᱹᱭᱮᱜᱼᱟ ᱱᱟ ᱢᱟᱞᱚᱛᱤ ᱢᱩᱨᱢᱩ ᱫᱤᱫᱤᱭᱟᱜ ᱤᱛᱩᱱ ᱟᱥᱲᱟ ᱵᱚᱱᱫᱚᱜ ᱢᱟ᱾ ᱵᱷᱚᱭᱮᱥ ᱚᱯᱷ ᱠᱷᱮᱨᱣᱟᱞ ᱱᱤᱱᱟᱹᱜ ᱜᱮᱭ ᱢᱮᱱᱮᱜᱼᱟ, ᱢᱟᱞᱚᱛᱤ ᱢᱩᱨᱢᱩ ᱫᱤᱫᱤᱭᱟᱜ ᱤᱛᱩᱱ ᱟᱥᱲᱟ ᱦᱚᱸ ᱛᱟᱦᱮᱱ ᱢᱟ, ᱢᱮᱱᱠᱷᱟᱱ ᱢᱟᱞᱚᱛᱤ ᱢᱩᱨᱢᱩ ᱞᱮᱠᱟᱱ ᱠᱚ ᱟᱭᱢᱟ ᱛᱤᱨᱞᱟᱹ, ᱟᱭᱢᱟ ᱯᱩᱨᱩᱥ ᱱᱚᱣᱟ ᱟᱡᱚᱫᱤᱭᱟᱹ ᱵᱩᱨᱩ ᱨᱮ ᱯᱷᱮᱨᱤ ᱛᱮ ᱱᱚᱝᱠᱟᱱ ᱤᱛᱩᱱ ᱟᱥᱲᱟ ᱠᱚ ᱪᱟᱞᱟᱣ ᱮᱫᱟ, ᱩᱱᱠᱩ ᱥᱟᱱᱟᱢᱟᱜ ᱠᱚ ᱪᱟᱹᱞᱩ ᱫᱟᱲᱮᱭᱟᱜ ᱢᱟ, ᱥᱟᱱᱟᱢ ᱦᱚᱲ ᱠᱚ ᱪᱟᱹᱞᱩ ᱫᱟᱲᱮᱭᱟᱠᱚ ᱢᱟ᱾ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱜᱮᱭᱟ ᱡᱮ ᱱᱩᱭ ᱯᱷᱨᱤ ᱛᱮ ᱟᱵᱚ ᱵᱚ ᱯᱟᱹᱛᱭᱟᱹᱜ ᱠᱟᱱᱟ, ᱯᱟᱲᱦᱟᱣᱮᱫᱼᱟᱭ, 700 ᱴᱟᱠᱟ ᱮᱢᱚᱱ ᱠᱳᱱᱳ ᱢᱩᱞᱞᱚ ᱵᱟᱝ ᱠᱟᱱᱟ, ᱴᱷᱤᱠ ᱜᱮᱭᱟ, ᱚᱱᱟ ᱦᱚᱸ ᱵᱮᱥ ᱠᱟᱛᱷᱟ ᱠᱟᱱ ᱜᱮᱭᱟ᱾ ᱢᱮᱱᱠᱷᱟᱱ ᱵᱟᱹᱠᱤ ᱤᱛᱩᱱ ᱟᱥᱲᱟ ᱪᱟᱞᱟᱜ ᱠᱟᱱᱟ, ᱩᱱᱠᱩ ᱴᱷᱮᱱ ᱫᱚ ᱯᱟᱞᱮᱱ ᱱᱚᱣᱟ 700 ᱴᱟᱠᱟ, 500 ᱴᱟᱠᱟ, 1000 ᱴᱟᱠᱟ ᱦᱚᱸ ᱜᱮ ᱟᱹᱰᱤ ᱢᱟᱨᱟᱝᱟ᱾ ᱠᱟᱨᱚᱱ 500, 1000 ᱴᱟᱠᱟ ᱨᱳᱡᱽᱜᱟᱨ ᱩᱱᱠᱩ ᱴᱷᱮᱱ ᱫᱚ ᱟᱹᱰᱤ ᱯᱚᱨᱤᱥᱨᱚᱢ ᱟᱹᱱᱤᱡ ᱜᱮ ᱚᱱᱟ 500 ᱴᱟᱠᱟᱢ ᱨᱳᱡᱽᱜᱟᱨ ᱠᱮᱭᱟ᱾ ᱢᱮᱱᱠᱷᱟᱱ ᱯᱚᱨᱤᱥᱨᱚᱢ ᱠᱟᱛᱮᱱ ᱦᱚᱸ ᱟᱵᱚ ᱞᱮᱠᱟ ᱢᱤᱥᱛᱨᱤ ᱠᱟᱹᱢᱤ, ᱜᱟᱹᱰᱤ ᱠᱟᱹᱢᱤ, ᱫᱟᱞᱟᱱ ᱠᱟᱹᱢᱤ ᱥᱮ ᱮᱴᱟᱜ ᱡᱟᱦᱟᱱᱟᱜ ᱠᱟᱹᱢᱤ ᱟᱹᱛᱩ ᱫᱤᱥᱚᱢ ᱨᱮ ᱧᱟᱢᱚᱜ ᱞᱮᱠᱟ ᱵᱩᱨᱩ ᱫᱤᱥᱚᱢ ᱨᱮᱫᱚ ᱵᱟᱭ ᱧᱟᱢᱚᱜ᱾ ᱥᱟᱦᱟᱱ ᱥᱟᱠᱟᱢ, ᱫᱟᱹᱛᱟᱹᱱᱤ ᱟᱨ ᱠᱟᱴ ᱟᱹᱠᱷᱨᱤᱧ ᱠᱟᱛᱮ ᱜᱮ ᱟᱢᱟᱜ ᱨᱩᱡᱤ ᱨᱳᱡᱽᱜᱟᱨ ᱛᱟᱢ᱾ ᱟᱨ ᱜᱷᱟᱨᱚᱸᱡᱽ ᱮᱢ ᱪᱟᱞᱟᱣ ᱠᱷᱟᱡ ᱫᱚ, ᱱᱟᱯᱟᱭ ᱛᱮᱢ ᱪᱟᱞᱟᱣ ᱠᱷᱟᱡ ᱫᱚ, ᱚᱸᱰᱮ ᱠᱷᱚᱱᱟᱜ ᱵᱟᱦᱨᱮ ᱫᱤᱥᱚᱢ ᱛᱮ ᱪᱟᱞᱟᱜ ᱦᱩᱭᱩᱜ ᱛᱟᱢᱟ, ᱛᱚᱵᱮ ᱟᱹᱱᱤᱡ ᱟᱢᱟᱜ ᱜᱷᱟᱨᱚᱸᱡᱽ ᱱᱟᱯᱟᱭ ᱛᱮᱢ ᱪᱟᱞᱟᱣ ᱫᱟᱲᱮᱭᱟᱜᱼᱟ᱾ ᱢᱩᱪᱟᱹᱫ ᱨᱮ ᱱᱤᱱᱟᱹᱜ ᱜᱤᱧ ᱞᱟᱹᱭᱟ ᱡᱮ ᱛᱤᱦᱤᱧ ᱡᱟᱦᱟᱸᱭ ᱠᱚ NGO ᱟᱜ ᱠᱟᱹᱢᱤ ᱦᱚᱨᱟ ᱟᱯᱮ ᱯᱮ ᱵᱟᱰᱟᱭ ᱠᱟᱫᱟ ᱡᱮ NGO ᱫᱚ ᱚᱠᱟ ᱟᱫᱷᱟᱨ ᱛᱮᱠᱚ ᱠᱟᱹᱢᱤᱭᱟ, ᱪᱮᱫ ᱞᱮᱠᱟ ᱠᱚ ᱠᱟᱹᱢᱤᱭᱟ, ᱮᱸᱰᱮᱠᱷᱟᱱ ᱱᱚᱣᱟ ᱨᱮᱱᱟᱜ ᱢᱚᱦᱚᱛᱛᱚ, ᱱᱚᱣᱟ ᱨᱮᱱᱟᱜ ᱜᱟᱹᱦᱤᱨ ᱛᱮᱫ ᱯᱮ ᱵᱟᱰᱟᱭ ᱫᱟᱲᱮᱭᱟᱜᱼᱟ᱾ ᱡᱟᱦᱟᱸ ᱞᱮᱠᱟ ᱢᱟᱞᱚᱛᱤ ᱢᱩᱨᱢᱩ ᱫᱤᱫᱤ ᱛᱤᱦᱤᱧ ᱵᱚ ᱜᱚᱲᱚ ᱟᱫᱮᱭᱟ ᱥᱮ ᱡᱟᱦᱟᱸ ᱛᱤᱱᱟᱹᱜ ᱦᱚᱲ ᱵᱚ ᱪᱟᱞᱟᱣ ᱮᱱᱟ, ᱢᱮᱱᱠᱷᱟᱱ ᱫᱟᱨᱟᱭ ᱠᱟᱱ ᱫᱤᱱ ᱨᱮᱫᱚ ᱯᱟᱞᱮᱱ ᱟᱵᱚ ᱵᱟᱵᱚ ᱥᱮᱴᱮᱨᱚᱜᱼᱟ᱾ ᱩᱱ ᱚᱠᱛᱚ ᱨᱮ ᱚᱠᱚᱭᱮ ᱜᱚᱲᱚᱣᱟᱭᱟ ᱥᱮ ᱵᱟᱭ ᱜᱚᱲᱚᱣᱟᱭᱟ, ᱱᱚᱣᱟ ᱦᱚᱸ ᱟᱵᱚ ᱵᱟᱵᱚ ᱫᱮᱠᱷᱵᱷᱟᱞᱟ᱾ ᱢᱮᱱᱠᱷᱟᱱ ᱡᱟᱦᱟᱸᱭ ᱥᱚᱝᱥᱛᱷᱟ ᱴᱷᱮᱱ ᱱᱩᱭᱮ ᱛᱟᱦᱮᱱᱟᱭ, ᱡᱟᱦᱟᱸᱭ ᱥᱚᱝᱥᱛᱷᱟ ᱴᱷᱮᱱ ᱟᱡ ᱜᱚᱲᱚᱭ ᱦᱟᱛᱟᱣᱟ, ᱩᱱᱤ ᱫᱚ ᱯᱟᱞᱮᱱ ᱛᱤᱱᱟᱹᱜ ᱫᱤᱱ ᱟᱭᱟᱜ ᱤᱪᱪᱷᱟᱹ ᱩᱱ ᱫᱤᱱᱮ ᱜᱚᱲᱚᱣᱟᱭᱟ᱾ ᱪᱮᱫᱟᱜ ᱥᱮ ᱩᱱᱠᱩ ᱥᱚᱝᱥᱛᱷᱟ ᱠᱚᱣᱟᱜ ᱠᱟᱹᱢᱤ ᱠᱟᱱ ᱜᱮᱭᱟ᱾ ᱡᱟᱦᱟᱸ ᱮᱰᱩᱠᱮᱥᱚᱱ ᱨᱮᱠᱚ ᱜᱚᱲᱚ ᱟᱠᱚᱣᱟ, ᱚᱱᱟ ᱫᱚ ᱮᱰᱩᱠᱮᱥᱚᱱ ᱞᱟᱭᱤᱱ ᱨᱮᱜᱮ ᱩᱱᱠᱩ ᱠᱚ ᱜᱚᱲᱚ ᱟᱠᱚᱣᱟ᱾ ᱟᱠᱚ ᱛᱤᱱ ᱫᱤᱱ ᱩᱱᱠᱩ ᱢᱟᱪᱮᱫ ᱢᱟᱪᱮᱛᱤᱭᱟᱹ ᱠᱚ ᱚᱱᱟ ᱥᱠᱩᱞ ᱪᱟᱞᱟᱣ ᱥᱟᱱᱟ ᱠᱚᱣᱟ, ᱩᱱ ᱫᱤᱱ ᱜᱚᱲᱚ ᱠᱚ ᱮᱢᱟ ᱠᱚᱣᱟ᱾ ᱟᱨ ᱴᱷᱤᱠ ᱴᱷᱟᱠ ᱪᱟᱞᱟᱜ ᱠᱟᱱᱟ ᱥᱮ ᱵᱟᱝ ᱠᱚ ᱪᱟᱞᱟᱜ ᱠᱟᱱᱟ, ᱱᱚᱣᱟ ᱞᱟᱹᱜᱤᱫ ᱦᱚᱸ ᱩᱱᱠᱩ ᱠᱚ ᱵᱷᱤᱡᱤᱴᱟ᱾ ᱪᱮᱫ ᱨᱮ ᱮᱴᱠᱮᱴᱚᱬᱮ ᱯᱟᱲᱟᱜ ᱠᱟᱱᱟ, ᱚᱱᱟ ᱦᱚᱸᱠᱚ ᱵᱷᱤᱡᱤᱴᱟ᱾ ᱢᱮᱱᱠᱷᱟᱱ ᱟᱵᱚ ᱫᱤᱥᱚᱢ ᱦᱚᱲ ᱫᱚ 500, 1000 ᱴᱟᱠᱟ, 1500-2000 ᱵᱚ ᱫᱟᱱ ᱟᱫᱮᱭᱟ ᱢᱤᱫ ᱫᱷᱟᱣ, ᱫᱚᱥᱟᱨ ᱫᱚ ᱵᱟᱢ ᱪᱟᱞᱟᱜ, ᱵᱟᱢ ᱦᱤᱨᱤᱭᱮᱭᱟ, ᱠᱷᱚᱵᱚᱨ ᱦᱚᱸ ᱵᱟᱢ ᱦᱟᱛᱟᱣᱟ ᱪᱮᱫ ᱞᱮᱠᱟ ᱪᱟᱞᱟᱜ ᱠᱟᱱᱟ, ᱪᱮᱫ ᱨᱮ ᱮᱴᱠᱮᱴᱚᱬᱮ ᱪᱟᱞᱟᱜ ᱠᱟᱱᱟ, ᱟᱨ ᱵᱟᱨ ᱵᱟᱨ ᱯᱟᱞᱮᱱ ᱜᱚᱲᱚ ᱦᱚᱸ ᱵᱟᱢ ᱮᱢ ᱫᱟᱲᱮᱭᱟᱜᱼᱟ᱾ ᱟᱵᱚ ᱥᱳᱥᱟᱭᱴᱤ ᱫᱚ ᱱᱩᱱᱟᱹᱜ ᱵᱟᱝ ᱰᱮᱵᱷᱞᱚᱯᱟ, ᱡᱟᱦᱟᱸ ᱨᱮᱫᱚ ᱵᱟᱝᱠᱷᱟᱱ ᱱᱤᱛ ᱱᱚᱣᱟ ᱵᱩᱨᱩ ᱫᱤᱥᱚᱢ ᱨᱮ ᱥᱟᱱᱟᱢ ᱞᱮᱠᱟᱱᱟᱜ ᱛᱚᱛᱛᱷᱚ ᱫᱤᱥᱚᱢ ᱦᱚᱲ ᱛᱟᱞᱟᱨᱮ ᱡᱷᱟᱞᱠᱟᱣ ᱠᱚᱜᱼᱟ᱾ ᱡᱩᱫᱤ ᱟᱵᱚ ᱥᱳᱥᱟᱭᱴᱤ ᱨᱮᱱ ᱦᱚᱲ ᱱᱚᱣᱟ ᱵᱩᱨᱩ ᱫᱤᱥᱚᱢ ᱨᱮ ᱵᱷᱤᱡᱤᱴ ᱠᱮᱭᱟ ᱠᱚ, ᱵᱩᱨᱩ ᱫᱤᱥᱚᱢ ᱨᱮ ᱴᱩᱨᱤᱥᱴ ᱞᱮᱠᱟ ᱠᱚ ᱪᱟᱞᱟᱣ ᱠᱚᱜᱼᱟ, ᱛᱟᱦᱞᱮ ᱡᱟᱦᱟᱸ ᱛᱤᱱᱟᱹᱜ ᱱᱚᱰᱮᱱᱟᱜ ᱤᱛᱩᱱ ᱟᱥᱲᱟ ᱪᱟᱞᱟᱜ ᱠᱟᱱᱟ, ᱥᱟᱱᱟᱢᱟᱜ ᱜᱮ ᱡᱟᱹᱱᱤᱡ ᱟᱵᱚ ᱫᱤᱥᱚᱢ ᱨᱮᱱ ᱦᱚᱲ ᱵᱚ ᱵᱟᱰᱟᱭ ᱫᱟᱲᱮᱭᱟᱜ ᱠᱮᱭᱟ᱾ ᱢᱮᱱᱠᱷᱟᱱ ᱵᱟᱝ ᱵᱟᱰᱟᱭ ᱨᱮᱱᱟᱜ ᱠᱟᱨᱚᱱ ᱫᱚ ᱱᱚᱰᱮ ᱥᱟᱸᱜᱮ ᱟᱨ ᱥᱟᱸᱜᱮ ᱦᱩᱭ ᱫᱟᱲᱮᱭᱟᱜᱼᱟ, ᱯᱟᱞᱮᱱ 90% ᱜᱮ ᱟᱵᱚ ᱥᱳᱥᱟᱭᱴᱤ ᱠᱷᱚᱱᱟᱜ ᱮᱴᱟᱜ ᱥᱳᱥᱟᱭᱴᱤ ᱨᱮᱱ ᱦᱚᱲ ᱠᱚ ᱱᱚᱣᱟ ᱟᱡᱳᱫᱤᱭᱟᱹ ᱵᱩᱨᱩ ᱛᱮ ᱵᱷᱤᱡᱤᱴ ᱟᱠᱚ, ᱱᱚᱣᱟ ᱟᱡᱳᱫᱤᱭᱟᱹ ᱵᱩᱨᱩ ᱨᱮᱠᱚ ᱫᱚᱨᱥᱚᱱᱟ᱾ ᱟᱨ ᱩᱱᱠᱩᱣᱟᱜ ᱱᱚᱡᱚᱨ ᱨᱮ ᱡᱟᱦᱟᱸ ᱛᱤᱱᱟᱹᱜ ᱟᱹᱛᱩ ᱠᱚ ᱧᱟᱢᱟ, ᱡᱟᱦᱟᱸ ᱛᱤᱱᱟᱹᱜ ᱵᱩᱨᱩ ᱫᱤᱥᱚᱢ ᱨᱮ ᱦᱚᱲ ᱠᱚ ᱧᱟᱢ ᱠᱚᱣᱟ, ᱩᱱᱠᱩ ᱠᱚ ᱰᱳᱱᱮᱴ ᱟᱠᱚᱣᱟ, ᱩᱱᱠᱩ ᱠᱚ ᱜᱚᱲᱚ ᱟᱠᱚᱣᱟ᱾ ᱟᱨ ᱚᱱᱟ ᱠᱟᱨᱚᱱ ᱛᱮ ᱛᱮᱦᱮᱧ ᱟᱵᱚ ᱨᱮᱱ ᱦᱚᱲ ᱫᱚ ᱟᱵᱚ ᱵᱟᱵᱚ ᱵᱟᱰᱟᱭ ᱫᱟᱲᱮᱭᱟᱜ ᱠᱟᱱᱟ᱾ ᱟᱨ ᱩᱱᱠᱩ ᱮᱴᱟᱜ ᱥᱚᱢᱟᱡᱽ ᱨᱮᱱ ᱦᱚᱲ ᱫᱚ ᱡᱟᱦᱟᱸᱭᱮ ᱧᱟᱢ ᱠᱮᱫᱮ ᱩᱱᱤᱜᱮ ᱰᱳᱱᱮᱴ ᱦᱚᱴᱚ ᱟᱫᱮᱭᱟ, ᱪᱟᱞᱟᱣ ᱮᱱᱟᱭ᱾ ᱠᱟᱨᱚᱱ ᱫᱚᱨᱥᱚᱱ ᱨᱮᱱ ᱦᱚᱲ ᱠᱚ, ᱵᱷᱤᱡᱤᱴ ᱟᱠᱟᱱ ᱦᱚᱲ ᱠᱚᱫᱚ, ᱩᱱᱠᱩ ᱫᱚ ᱯᱟᱞᱮᱱ ᱱᱮᱥ ᱧᱮᱞ ᱠᱮᱜᱼᱟ, ᱟᱨ ᱦᱚᱭᱛᱳ ᱦᱩᱭ ᱫᱟᱲᱮᱭᱟᱜᱼᱟ 5 ᱥᱮᱨᱢᱟ, 10 ᱥᱮᱨᱢᱟ ᱛᱟᱭᱚᱢ ᱟᱨᱚᱭ ᱪᱟᱞᱟᱜᱼᱟ᱾ ᱛᱚ ᱢᱮᱱᱠᱷᱟᱱ ᱡᱟᱦᱟᱸᱭ ᱥᱚᱥᱛᱟᱭ ᱛᱟᱦᱮᱱ ᱠᱟᱱᱟ, ᱜᱚᱲᱚᱣᱟᱭ ᱠᱟᱱᱟᱭ, ᱩᱱᱤ ᱫᱚ ᱥᱟᱨᱟ ᱜᱷᱟᱹᱲᱤᱡ ᱜᱮ ᱪᱟᱞᱟᱜ ᱟᱨ ᱵᱟᱭ ᱪᱟᱞᱟᱜ, ᱚᱱᱟ ᱨᱮᱱᱟᱜ ᱠᱷᱚᱵᱚᱨᱮ ᱴᱩᱝᱠᱤ ᱛᱚᱞᱟᱥᱟ ᱟᱨ ᱮᱴᱠᱮᱴᱚᱬᱮ ᱥᱚᱞᱦᱮ ᱨᱮᱱᱟᱜ ᱠᱩᱨᱩᱢᱩᱴᱩᱭᱟ᱾ ᱛᱚ ᱢᱟ ᱮᱸᱰᱮᱠᱷᱟᱱ ᱜᱟᱛᱮ ᱠᱚ, ᱛᱮᱦᱮᱧᱟᱜ ᱠᱟᱛᱷᱟ ᱫᱚ ᱱᱚᱰᱮ ᱜᱤᱧ ᱠᱮᱪᱮᱫ ᱮᱜᱼᱟ᱾ ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱢᱟ ᱥᱟᱱᱟᱢ ᱠᱚ ᱡᱚᱦᱟᱨ᱾